ᱱᱚᱣᱟ ᱤᱭᱟᱹᱛᱮ ᱱᱩᱠᱩ ᱫᱚ ᱠᱚᱱᱵᱷᱟᱨᱴᱮᱰ ᱦᱚᱲ ᱠᱟᱱᱟ ᱠᱚ, ᱧᱩᱛᱩᱢ ᱛᱮᱦᱚᱸ ᱵᱚᱱ ᱵᱩᱡᱷᱟᱹᱣ ᱫᱟᱲᱮ ᱠᱮᱛᱟ ᱠᱚᱣᱟ, ᱟᱨ ᱟᱠᱚ ᱥᱟᱹᱨᱤ ᱦᱚᱸ ᱥᱟᱹᱨᱤ ᱠᱟᱱ ᱜᱮᱭᱟ᱾ ᱟᱨ ᱱᱚᱣᱟ ᱤᱭᱟᱹᱛᱮ ᱨᱳᱢᱟᱱ ᱟᱨ ᱫᱮᱵᱽᱱᱟᱜᱽᱨᱤ ᱫᱚ ᱩᱱᱠᱩ ᱠᱚ ᱠᱷᱚᱡᱚᱜ ᱠᱟᱱᱟ, ᱪᱮᱫᱟᱜ ᱟᱠᱚᱣᱟᱜ ᱵᱟᱭᱵᱮᱞ ᱜᱮ ᱫᱮᱵᱽᱱᱟᱜᱽᱨᱤ ᱟᱨ ᱨᱳᱢᱟᱱ ᱛᱮ ᱢᱮᱱᱟᱜᱼᱟ᱾ ᱚᱱᱟᱛᱮ ᱟᱠᱚ ᱞᱮᱠᱟ ᱠᱚ ᱢᱮᱱᱫᱟ, ᱡᱮᱢᱚᱱ ᱟᱞᱮ ᱵᱟᱭᱵᱮᱞ ᱞᱮ ᱯᱟᱲᱦᱟᱜ ᱠᱟᱱ ᱠᱷᱟᱡ, ᱡᱮᱢᱚᱱ ᱛᱤᱱᱟᱹᱜ ᱱᱚᱣᱟ ᱥᱟᱱᱛᱷᱟᱞ ᱯᱟᱨᱜᱟᱱᱟ ᱨᱮᱱ ᱦᱚᱲ ᱢᱮᱱᱟᱜ ᱠᱚᱣᱟ, ᱥᱟᱱᱛᱷᱟᱞ ᱡᱟᱹᱛᱤ ᱠᱚ, ᱡᱮᱢᱚᱱ ᱟᱞᱮ ᱵᱟᱭᱵᱮᱞ ᱞᱮᱠᱟᱜᱮ ᱫᱮᱵᱽᱱᱟᱜᱽᱨᱤ ᱟᱨ ᱨᱳᱢᱟᱱ ᱛᱮᱠᱚ ᱯᱟᱲᱦᱟᱜ ᱢᱟ᱾ ᱢᱮᱱᱠᱷᱟᱱ ᱟᱞᱮ ᱱᱚᱣᱟ ᱠᱟᱹᱵᱷᱤ ᱵᱟᱞᱮ ᱵᱟᱨᱫᱟᱥᱟ᱾ ᱞᱟᱦᱟ ᱦᱚᱸᱠᱚ ᱵᱤᱨᱳᱫᱷ ᱞᱮᱫᱟ, ᱟᱞᱮ ᱞᱮ ᱵᱤᱨᱳᱫᱷ ᱞᱮᱫ ᱠᱚᱣᱟ᱾ ᱞᱟᱦᱟ ᱫᱚ ᱰᱷᱮᱨ ᱧᱚᱜ ᱛᱮᱠᱚ ᱵᱤᱨᱳᱫᱷ ᱞᱮᱫ ᱛᱮ ᱟᱞᱮ ᱦᱚᱸ ᱰᱷᱮᱨ ᱦᱚᱲ ᱛᱮᱞᱮ ᱵᱤᱨᱳᱫᱷ ᱞᱮᱫᱟ, ᱤᱱᱟᱹ ᱛᱮᱠᱚ ᱠᱚᱢ ᱧᱚᱜ ᱮᱱᱟ᱾ ᱠᱚᱢ ᱠᱟᱱ ᱠᱚ, ᱱᱤᱛᱚᱜ ᱫᱚ ᱯᱩᱨᱟᱹ ᱠᱚ ᱠᱚᱢ ᱠᱟᱱᱟ᱾ ᱤᱱᱟᱹ ᱢᱚᱛᱞᱚᱵ ᱵᱩᱡᱷᱟᱹᱜ ᱠᱟᱱᱟ ᱱᱤᱛᱚᱜ ᱠᱚ ᱪᱟᱵᱟᱣ ᱠᱟᱱᱟ᱾ ᱱᱤᱛᱚᱜ ᱡᱮ, ᱟᱪᱪᱷᱟ, ᱟᱢ ᱱᱚᱝᱠᱟ ᱠᱚ ᱮᱜᱮᱨᱮᱫ ᱢᱮᱭᱟ, ᱚᱠᱟ ᱫᱚ ᱨᱳᱥᱴᱟᱨ ᱠᱚ ᱟᱹᱰᱤ ᱟᱭᱢᱟ ᱨᱚᱠᱚᱢ ᱠᱟᱛᱷᱟ ᱠᱚ ᱢᱮᱛᱟᱢ ᱠᱟᱱᱟ, ᱟᱫᱚ ᱪᱮᱫ ᱟᱢ ᱞᱟᱡᱟᱣ ᱵᱟᱢ ᱟᱹᱭᱠᱟᱹᱣ ᱮᱫᱟ ᱩᱱᱠᱩ ᱩᱱᱟᱹᱜ ᱠᱚ ᱮᱜᱮᱨᱮᱫ ᱢᱮᱭᱟ? ᱟᱫᱚ ᱪᱮᱫ ᱟᱢ ᱱᱚᱣᱟ ᱨᱮ? ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱛᱚ ᱛᱮᱦᱮᱧ ᱫᱚ ᱟᱨ ᱢᱤᱫᱴᱤᱡ ᱱᱟᱣᱟ ᱴᱚᱯᱤᱠ ᱤᱫᱤ ᱠᱟᱛᱮ ᱵᱚᱱ ᱠᱟᱛᱷᱟᱜᱼᱟ, ᱡᱟᱦᱟᱸ ᱨᱮᱫᱚ ᱢᱟᱲᱟᱝ ᱢᱤᱫ ᱫᱷᱟᱣ ᱯᱮ ᱧᱮᱞ ᱞᱮᱫ ᱛᱟᱦᱮᱱ ᱡᱮ ᱵᱟᱝᱟ ᱥᱟᱢᱤᱭᱟᱞ ᱥᱚᱨᱮᱱ ᱡᱟᱦᱟᱸᱭ ᱠᱟᱱᱟᱭ, ᱩᱱᱤ ᱚᱞᱪᱤᱠᱤ ᱵᱤᱨᱳᱫᱷ ᱨᱮ ᱥᱮ ᱚᱞᱪᱤᱠᱤ ᱵᱤᱨᱳᱫᱷ ᱤᱫᱤ ᱠᱟᱛᱮ ᱥᱤᱝᱨᱟᱹᱭ ᱥᱚᱨᱮᱱ ᱩᱞᱞᱩ ᱠᱟ ᱯᱟᱴᱷᱟᱭ ᱢᱮᱛᱟᱫᱮ ᱛᱟᱦᱮᱱ᱾ ᱛᱚ ᱩᱱᱤᱜᱮ ᱟᱨᱦᱚᱸ ᱵᱟᱨᱭᱟ ᱚᱠᱟᱨᱮᱱ ᱪᱚᱭ ᱧᱟᱢ ᱟᱠᱟᱫ ᱠᱤᱱᱟ ᱚᱱᱠᱟ ᱜᱮ ᱦᱟᱸᱜ᱾ ᱟᱨ ᱩᱱᱠᱤᱱ ᱤᱫᱤ ᱠᱟᱛᱮ ᱡᱮ ᱱᱩᱠᱩ ᱥᱟᱱᱛᱟᱞᱤ ᱡᱟᱦᱟᱸ ᱫᱚ ᱞᱤᱯᱤ ᱠᱟᱱᱟ, ᱚᱞᱪᱤᱠᱤ ᱞᱤᱯᱤ, ᱚᱱᱟ ᱵᱤᱨᱳᱫᱷ ᱨᱮᱠᱚ ᱞᱟᱜᱟᱣ ᱠᱟᱱᱟ᱾ ᱟᱨ ᱚᱱᱟ ᱚᱞ ᱛᱚᱞ ᱠᱟᱛᱮ ᱠᱚ ᱵᱤᱨᱳᱫᱷᱮᱜᱼᱟ ᱠᱚ ᱡᱮ ᱵᱟᱝᱟ ᱱᱚᱣᱟ ᱫᱚ ᱜᱟᱞᱟᱛ ᱜᱮᱭᱟ, ᱚᱱᱠᱟᱱ ᱠᱟᱛᱷᱟ ᱠᱚ ᱞᱟᱹᱭᱮᱜᱼᱟ᱾ ᱛᱚ ᱟᱸᱡᱚᱢᱟᱵᱚᱱ ᱯᱩᱨᱟᱹ ᱵᱷᱤᱰᱤᱭᱳ ᱢᱟᱲᱟᱝ ᱥᱮᱱ, ᱛᱚ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ ᱵᱚᱱ ᱥᱴᱟᱨᱴ ᱞᱮᱜᱮ ᱵᱷᱤᱰᱤᱭᱳ᱾ ᱱᱚᱣᱟᱧ ᱢᱮᱱᱟ, ᱵᱚᱞᱮ ᱚᱞ ᱪᱤᱠᱤ ᱨᱮᱱᱟᱜ ᱚᱠᱟ ᱵᱤᱰᱟᱹᱣ ᱩᱱᱤᱭ ᱢᱮᱱᱮᱫ ᱠᱟᱱ ᱛᱟᱦᱮᱸᱜᱼᱟ, ᱵᱚᱞᱮ ᱚᱞ ᱪᱤᱠᱤ ᱛᱮ ᱵᱤᱰᱟᱹᱣ ᱦᱩᱭᱩᱜᱼᱟ ᱥᱮ ᱵᱟᱝᱞᱟ ᱞᱤᱯᱤ ᱛᱮ ᱦᱩᱭᱩᱜᱼᱟ, ᱛᱚ ᱤᱧ ᱫᱚ ᱥᱤᱝᱨᱟᱹᱭ ᱥᱚᱨᱮᱱ ᱵᱟᱵᱚᱫ ᱫᱚ ᱱᱚᱣᱟᱧ ᱢᱮᱱ ᱠᱮᱭᱟ ᱡᱮ ᱱᱩᱭ ᱥᱤᱝᱨᱟᱹᱭ ᱥᱚᱨᱮᱱ ᱫᱚ ᱟᱵᱚᱨᱮᱱ ᱫᱟᱫᱟ ᱠᱟᱱ ᱜᱮᱭᱟᱭ᱾ ᱱᱩᱭ ᱫᱚ ᱯᱩᱨᱟᱹ ᱵᱷᱟᱨᱚᱛ ᱡᱟᱠᱟᱛ ᱨᱮᱱ ᱥᱟᱱᱛᱟᱞᱤ ᱥᱤᱱᱮᱢᱟ ᱡᱟᱜᱟᱛ ᱨᱮᱱ ᱦᱚᱸ ᱯᱷᱮᱢᱟᱥ ᱥᱤᱝᱜᱟᱨ ᱠᱟᱱᱟᱭ᱾ ᱤᱧ ᱨᱮᱱ ᱦᱚᱸ ᱩᱱᱤ ᱯᱷᱮᱱ ᱠᱟᱱᱟᱭ᱾ क्या बात कर रहे हैं? ᱟᱫᱚ ᱤᱧ ᱫᱚ ᱱᱚᱣᱟ ᱤᱭᱟᱹᱛᱮᱧ ᱢᱮᱱᱟ, ᱩᱱᱤ ᱢᱟᱫᱽᱫᱷᱚᱢ ᱛᱮ ᱚᱠᱟ ᱚᱞ ᱪᱤᱠᱤ ᱯᱨᱚᱪᱟᱨᱚᱜ ᱠᱟᱱᱟ, ᱛᱚ ᱱᱚᱣᱟ ᱚᱞ ᱪᱤᱠᱤ ᱩᱱᱤ ᱢᱟᱫᱽᱫᱷᱚᱢ ᱛᱮ ᱯᱨᱚᱪᱟᱨᱚᱜ ᱠᱟᱱ ᱠᱷᱟᱹᱛᱤᱨ ᱛᱮᱜᱮ ᱤᱧ ᱫᱚᱧ ᱵᱤᱨᱳᱫᱷ ᱠᱮᱫᱟ ᱟᱨᱤᱧ ᱵᱤᱨᱳᱫᱷ ᱞᱮᱫᱟ᱾ ᱟᱫᱚ ᱚᱱᱟ ᱤᱭᱟᱹᱛᱮ ᱤᱧ ᱫᱚ ᱱᱚᱣᱟᱧ ᱢᱮᱱᱟ, ᱵᱚᱞᱮ ᱚᱞ ᱪᱤᱠᱤ ᱫᱚ ᱵᱚᱞᱮ ᱯᱩᱨᱟᱹ ᱡᱷᱟᱲᱠᱷᱚᱸᱰ ᱞᱟᱹᱜᱤᱫ ᱢᱟᱱᱤᱭᱟᱹ ᱫᱚ ᱵᱟᱹᱱᱩᱜᱼᱟ ᱟᱨ ᱵᱟᱝ ᱥᱟᱹᱦᱤᱭᱟ᱾ ᱟᱨ ᱚᱱᱟ ᱤᱭᱟᱹᱛᱮ ᱤᱧ ᱫᱚᱧ ᱵᱤᱨᱳᱫᱷ ᱞᱮᱫᱟ, ᱚᱱᱟ ᱤᱭᱟᱹᱛᱮ ᱩᱱᱤ ᱫᱚ ᱚᱱᱠᱟᱱ ᱠᱟᱛᱷᱟ ᱫᱚᱧ ᱢᱮᱛᱟᱫᱮ ᱛᱟᱦᱮᱸᱫ᱾ ᱣᱟᱥᱛᱚᱵᱤᱠᱛᱟ ᱨᱮ ᱩᱞᱞᱩ ᱠᱟ ᱯᱟᱴᱷᱟ ᱫᱚ ᱵᱟᱝ ᱠᱟᱱᱟ, ᱢᱮᱱᱠᱷᱟᱱ ᱩᱱᱤ ᱚᱞ ᱪᱤᱠᱤ ᱯᱨᱚᱢᱳᱴ ᱮᱫ ᱠᱟᱱ ᱠᱷᱟᱹᱛᱤᱨ ᱛᱮᱜᱮ ᱤᱧ ᱫᱚ ᱩᱞᱞᱩ ᱠᱟ ᱯᱟᱴᱷᱟᱧ ᱢᱮᱱ ᱞᱮᱫᱟ᱾ ᱚᱱᱟᱛᱮ ᱟᱢ ᱨᱟᱸᱜᱟᱣ ᱨᱟᱠᱟᱵ ᱢᱮᱭᱟ ᱟᱨ ᱚᱱᱟᱛᱮ ᱟᱢ ᱩᱞᱞᱩ ᱠᱟ ᱯᱟᱴᱷᱟ ᱢᱮᱛᱟ ᱫᱮᱭᱟ, ᱱᱚᱣᱟ ᱠᱟᱛᱷᱟᱢ ᱢᱮᱱ ᱦᱚᱪᱚᱭᱮᱫᱟ᱾ ᱛᱟᱦᱚᱞᱮ ᱠᱷᱟᱱ ᱫᱚ ᱩᱞᱞᱩ ᱠᱟ ᱯᱟᱴᱷᱟ ᱫᱚ ᱚᱠᱚᱭ ᱠᱟᱱᱟᱭ? ᱟᱢ ᱠᱟᱱᱟᱢ᱾ ᱟᱨ ᱡᱟᱦᱟᱸ ᱞᱮᱠᱟᱢ ᱞᱟᱹᱭᱮᱜᱼᱟ ᱡᱮ ᱵᱟᱝᱟ ᱩᱱᱤ ᱛᱷᱩᱨᱩ ᱛᱮ ᱱᱚᱣᱟ ᱯᱨᱚᱪᱟᱨ ᱠᱮᱫ ᱠᱷᱟᱹᱛᱤᱨ ᱨᱮ ᱤᱧ ᱢᱮᱛᱟ ᱫᱮᱭᱟᱹᱧ ᱡᱮ ᱵᱟᱝᱟ ᱜᱚᱴᱟ ᱡᱷᱟᱲᱠᱷᱚᱸᱰ ᱨᱮ ᱞᱟᱜᱟᱱ ᱫᱚ ᱵᱟᱭ ᱥᱟᱹᱦᱤᱭᱟ᱾ ᱛᱟᱦᱚᱞᱮ ᱠᱷᱟᱱ ᱫᱚ ᱚᱠᱟᱨᱮ ᱞᱟᱜᱟᱱ ᱥᱟᱹᱦᱤᱭᱟ? ᱡᱩᱫᱤ ᱜᱚᱴᱟ ᱡᱷᱟᱲᱠᱷᱚᱸᱰ ᱨᱮ ᱞᱟᱜᱟᱱ ᱵᱟᱭ ᱥᱟᱹᱦᱤᱭᱟ, ᱮᱱᱠᱷᱟᱱ ᱫᱚ ᱪᱮᱫ ᱢᱤᱫᱴᱤᱡ ᱠᱚᱪᱟ ᱨᱮ ᱞᱟᱜᱟᱱ ᱥᱟᱹᱦᱤᱭᱟ? ᱚᱞᱪᱤᱠᱤ ᱛᱮ ᱚᱠᱟᱭ ᱯᱨᱚᱪᱟᱨᱮᱫ ᱠᱟᱱ, ᱵᱚᱞᱮ ᱚᱞᱪᱤᱠᱤ ᱛᱮ ᱵᱤᱰᱟᱹᱣ ᱦᱩᱭᱩᱜ, ᱱᱚᱣᱟ ᱟᱢ ᱫᱚ ᱢᱤᱫᱴᱮᱡ ᱵᱚᱞᱮ ᱨᱟᱸᱜᱟᱣ ᱨᱟᱠᱟᱵ ᱢᱮᱭᱟ᱾ ᱦᱮᱸ, ᱱᱚᱣᱟ ᱛᱷᱚᱲᱟ ᱜᱟᱱ ᱫᱩᱠ ᱤᱧ ᱟᱹᱭᱠᱟᱹᱣ ᱠᱮᱫᱟ᱾ ᱚᱸᱰᱮ ᱵᱟᱝᱜᱟᱞ ᱨᱮ ᱢᱟᱱ ᱞᱤᱭᱟ ᱟᱢ ᱵᱟᱝᱞᱟ ᱞᱤᱯᱤ ᱛᱮᱢ ᱦᱩᱭ ᱦᱚᱪᱚᱭᱮᱫᱟ, ᱛᱚᱵᱮ ᱚᱞᱪᱤᱠᱤ ᱛᱮᱢ ᱦᱩᱭ ᱦᱚᱪᱚᱭᱮᱫᱟ, ᱛᱚᱵᱮ ᱫᱮᱵᱽᱱᱟᱜᱚᱨᱤ ᱛᱮᱢ ᱦᱩᱭ ᱦᱚᱪᱚ ᱞᱮᱠᱷᱟᱱ ᱟᱞᱮ ᱠᱚᱦᱚᱸ ᱞᱮ ᱥᱮᱞᱮᱫ ᱫᱟᱲᱮ ᱠᱚᱜᱼᱟ ᱛᱚ ᱨᱮᱦᱚᱸ᱾ ᱛᱚᱵᱮ ᱚᱸᱰᱮ ᱚᱞᱪᱤᱠᱤ ᱛᱮᱜᱮᱢ ᱦᱩᱭ ᱦᱚᱪᱚᱭ, ᱵᱟᱝᱞᱟ ᱞᱤᱯᱤ ᱛᱮᱜᱮᱢ ᱦᱩᱭ ᱦᱚᱪᱚᱭ, ᱛᱚᱵᱮ ᱛᱤᱱᱟᱹᱜ ᱡᱷᱟᱲᱠᱷᱚᱸᱰ ᱠᱷᱚᱱ ᱦᱚᱸᱞᱮ ᱪᱟᱞᱟᱣ ᱫᱟᱲᱮᱭᱟᱜᱼᱟ ᱥᱮ ᱥᱟᱱᱛᱟᱲ ᱯᱟᱨᱜᱟᱱᱟ ᱠᱷᱚᱱ ᱦᱚᱸᱞᱮ ᱪᱟᱞᱟᱣ ᱫᱟᱲᱮᱭᱟᱜᱼᱟ, ᱟᱞᱮᱭᱟᱜ ᱚᱱᱟ ᱵᱤᱰᱟᱹᱣ ᱨᱮᱯᱮ ᱥᱮᱞᱮᱫ ᱫᱟᱲᱮᱭᱟᱜᱼᱟ᱾ ᱠᱚᱢᱯᱤᱴᱤᱥᱚᱱ ᱨᱮᱦᱚᱸ ᱞᱮ ᱮᱢ ᱫᱟᱲᱮᱭᱟᱜᱼᱟ, ᱫᱮᱵᱽᱱᱟᱜᱚᱨᱤ ᱛᱮᱞᱮ ᱮᱢ ᱫᱟᱲᱮᱭᱟᱜᱼᱟ, ᱟᱞᱮᱭᱟᱜ ᱚᱠᱟ ᱠᱟᱱᱟ ᱪᱮᱫ ᱠᱟᱱᱟ ᱟᱵᱚᱣᱟᱜ ᱵᱷᱟᱥᱟ ᱞᱮᱠᱟᱛᱮ ᱚᱠᱟᱴᱟᱜ ᱵᱤᱰᱟᱹᱣ ᱠᱟᱱᱟ ᱚᱱᱟ ᱦᱚᱸ ᱛᱚ ᱞᱮ ᱮᱢ ᱫᱟᱲᱮ ᱠᱮ ᱜᱮᱭᱟ᱾ ᱪᱚᱴ ᱦᱩᱫᱟᱹ ᱨᱮ ᱛᱟᱦᱮᱱ ᱠᱟᱱᱟ, ᱩᱱᱤ ᱦᱚᱛᱮᱛᱮ ᱡᱟᱦᱟᱱᱟᱜ ᱯᱨᱚᱪᱟᱨᱚᱜ, ᱛᱚᱵᱮ ᱟᱭᱢᱟ ᱦᱚᱲ ᱠᱚ ᱢᱮᱱᱟ ᱱᱩᱭ ᱢᱟᱭ ᱱᱟᱢᱰᱟᱠ ᱦᱚᱲ ᱠᱟᱱᱟ, ᱱᱩᱭ ᱡᱚᱛᱚ ᱦᱚᱲ ᱠᱚ ᱢᱟᱱᱟᱣᱮᱭᱟ, ᱡᱚᱛᱚ ᱦᱚᱲ ᱠᱚ ᱯᱟᱸᱡᱟᱭᱮᱭᱟ, ᱛᱚᱵᱮ ᱱᱩᱭ ᱦᱚᱛᱮᱛᱮ ᱱᱚᱣᱟ ᱯᱨᱚᱪᱟᱨ ᱞᱮᱱᱠᱷᱟᱱ ᱱᱚᱣᱟ ᱡᱚᱛᱚ ᱦᱚᱲ ᱠᱚ ᱟᱸᱜᱚᱪᱟ᱾ ᱛᱚᱵᱮ ᱱᱚᱣᱟ ᱦᱩᱫᱤᱥ ᱛᱮᱧ ᱢᱮᱱ ᱠᱮᱫᱟ, ᱥᱟᱞᱟ ᱱᱚᱣᱟ ᱫᱚ ᱡᱚᱛᱚ ᱦᱚᱲ ᱠᱚ ᱟᱸᱜᱚᱪᱟ ᱱᱟᱦᱟᱜ᱾ ᱛᱚᱵᱮ ᱚᱱᱟ ᱤᱭᱟᱹᱛᱮ ᱤᱧ ᱫᱚ ᱱᱩᱭ ᱥᱮᱝᱨᱮᱡ ᱫᱟ ᱫᱚ ᱱᱚᱣᱟᱧ ᱢᱮᱛᱟᱫᱮ ᱛᱟᱦᱮᱸᱫ᱾ ᱱᱚᱣᱟ ᱟᱢ ᱪᱮᱫᱟᱜ ᱵᱟᱢ ᱠᱩᱥᱤᱭᱟᱜ ᱠᱟᱱᱟ? ᱱᱚᱣᱟ ᱥᱟᱱᱛᱟᱞ ᱠᱚᱣᱟᱜ ᱞᱤᱯᱤ ᱞᱟᱹᱜᱤᱫ ᱛᱮ ᱜᱚᱨᱚᱵᱽ ᱨᱮᱱᱟᱜ ᱠᱟᱛᱷᱟ ᱠᱟᱱᱟ, ᱴᱷᱤᱠ ᱜᱮᱭᱟ, ᱵᱚᱞᱮ ᱱᱚᱣᱟ ᱥᱟᱱᱛᱟᱞ ᱠᱚ ᱞᱟᱹᱜᱤᱫ ᱟᱞᱟᱜᱽ ᱞᱤᱯᱤ, ᱵᱚᱞᱮ ᱡᱩᱫᱟᱹ ᱜᱮ ᱵᱚᱞᱮ ᱢᱤᱫᱴᱮᱱ ᱯᱟᱦᱪᱟᱱ, ᱚᱱᱟ ᱜᱚᱨᱚᱵᱽ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱣᱟ ᱚᱞ ᱪᱤᱠᱤ ᱛᱮ ᱪᱮᱫᱟᱜ ᱥᱟᱹᱦᱤ ᱥᱟᱹᱦᱤ ᱵᱟᱝ ᱚᱞᱚᱜᱚᱜ ᱠᱟᱱᱟ? ᱡᱮᱭᱥᱮ ᱵᱚᱱ ᱢᱮᱱ ᱠᱮᱭᱟ, ᱚᱱᱮ ᱠᱮᱪᱮᱫ ᱟᱲᱟᱝ ᱜᱤᱧ ᱨᱚᱲ ᱞᱮᱫᱟ ᱩᱱ ᱡᱚᱠᱷᱮᱡ ᱨᱮ, ᱚᱱᱟ ᱠᱮᱪᱮᱫ ᱟᱲᱟᱝ ᱚᱠᱟ ᱵᱚᱱ ᱢᱮᱱᱮᱫ ᱠᱟᱱ ᱛᱟᱦᱮᱸᱫ, ᱚᱱᱟ ᱠᱮᱪᱮᱫ ᱟᱲᱟᱝ ᱨᱮ ᱚᱱᱟ ᱚᱞ ᱪᱤᱠᱤ ᱨᱮᱫᱚ ᱚᱱᱟ ᱚᱠᱟ ᱫᱮᱵᱽᱱᱟᱜᱚᱨᱤ ᱛᱮᱵᱚᱱ ᱯᱟᱲᱦᱟᱜ ᱠᱟᱱ, ᱚᱱᱟ ᱟᱫᱷᱟᱨ ᱛᱮ ᱟᱵᱚᱣᱟᱜ ᱠᱮᱪᱮᱫ ᱟᱲᱟᱝ ᱫᱚ ᱢᱮᱱᱟᱜ ᱛᱟᱵᱚᱱᱟ ᱠᱟᱹ, ᱪᱟᱹ, ᱛᱟᱹ, ᱯᱟᱹ᱾ ᱚᱱᱟᱨᱮ ᱟᱵᱚ ᱦᱟᱞᱟᱱ ᱵᱚᱱ ᱞᱟᱜᱟᱣ ᱮᱫᱟ, ᱛᱚᱵᱮ ᱟᱹᱱᱤᱡ ᱜᱮ ᱡᱮᱭᱥᱮ ᱪᱮᱫᱟᱜ, ᱪᱮᱫᱟᱜ ᱵᱚᱱ ᱚᱞᱮᱫ ᱠᱟᱱ ᱠᱷᱟᱡ ᱢᱩᱪᱟᱹᱫ ᱨᱮᱫᱚ ᱠᱟᱹ ᱨᱮᱱᱟᱜ, ᱠᱟᱹ ᱨᱮ ᱦᱟᱞᱟᱱ, ᱚᱱᱟ ᱠᱟᱹ ᱨᱮᱱᱟᱜ ᱵᱚᱱ ᱟᱫᱷᱟᱭᱮᱫᱟ, ᱵᱚᱞᱮ ᱠᱟᱹ ᱨᱮᱱᱟᱜ ᱜᱮ ᱦᱟᱞᱟᱱ ᱟᱫᱷᱟ, ᱪᱮᱫᱟᱜ᱾ ᱛᱚᱵᱮ ᱚᱱᱟᱜᱮ ᱚᱞ ᱪᱤᱠᱤ ᱛᱮᱵᱚᱱ ᱚᱞ ᱞᱮᱠᱷᱟᱡ ᱟᱨ ᱨᱳᱢᱟᱱ ᱥᱮ ᱫᱮᱵᱽᱱᱟᱜᱚᱨᱤ ᱛᱮᱦᱚᱸ ᱵᱚᱱ ᱚᱞ ᱩᱰᱩᱠ ᱞᱮᱠᱷᱟᱡ, ᱚᱱᱟ ᱨᱮᱱᱟᱜ ᱦᱚᱸ ᱩᱰᱩᱠᱚᱜ ᱠᱟᱱᱟ ᱪᱮᱫᱟᱜ ᱵᱚᱱ ᱚᱞᱮᱫ ᱠᱟᱱ ᱠᱷᱟᱡ ᱢᱩᱪᱟᱹᱫ ᱨᱮ ᱜᱟᱹ ᱠᱚ ᱞᱟᱜᱟᱣᱮᱫ ᱛᱟᱵᱚᱱᱟ? ᱜᱟᱹ, ᱚᱠᱟ ᱫᱚ ᱚᱞ ᱪᱤᱠᱤ ᱛᱮ ᱥᱮ ᱪᱮᱫ ᱛᱮ? ᱦᱮᱸ, ᱚᱞ ᱪᱤᱠᱤ ᱛᱮ ᱜᱟᱹ ᱠᱚ ᱞᱟᱜᱟᱣ ᱮᱫᱟ, ᱚᱠᱟ ᱫᱚ ᱚᱜ ᱠᱚ ᱢᱮᱛᱟᱜ ᱠᱟᱱ᱾ ᱚᱱᱟ ᱢᱩᱪᱟᱹᱫ ᱨᱮᱠᱚ ᱚᱞ ᱮᱫᱟ ᱚᱜ, ᱚᱱᱟ ᱫᱚ ᱢᱩᱪᱟᱹᱫ ᱨᱮ ᱫᱮᱣᱱᱟᱜᱚᱨᱤ ᱛᱮᱢ ᱞᱤᱯᱤᱭᱟᱱᱛᱟᱨ ᱞᱮᱠᱷᱟᱡ ᱫᱚ ᱚᱱᱟ ᱫᱚ ᱜᱟᱹ ᱨᱮᱜᱮ ᱦᱟᱞᱟᱛ ᱠᱚ ᱞᱟᱜᱟᱣ ᱮᱫᱟ᱾ ᱟᱨ ᱡᱩᱫᱤ ᱜᱟᱹ ᱨᱮᱜᱮ ᱦᱟᱞᱟᱛ ᱮᱢ ᱞᱟᱜᱟᱣ ᱠᱟᱱ ᱠᱷᱟᱡ, ᱛᱚᱵᱮ ᱚᱱᱟ ᱟᱫᱷᱟ ᱠᱟᱹ ᱫᱚ ᱚᱠᱟᱭᱮᱱ ᱛᱟᱵᱚᱱᱟ? ᱟᱫᱷᱟ ᱚᱱᱟ ᱟᱜ ᱫᱚ ᱚᱠᱟᱭᱮᱱ ᱛᱟᱵᱚᱱᱟ? ᱚᱱᱟ ᱢᱟ ᱟᱫᱷᱟ ᱚᱜ ᱠᱟᱹ ᱠᱟᱱᱟ᱾ ᱜᱮ ᱵᱟᱹᱱᱩᱜᱼᱟ ᱚᱞ ᱪᱤᱠᱤ ᱨᱮ᱾ ᱵᱟᱹᱱᱩᱜᱼᱟ᱾ ᱡᱮᱭᱥᱮ ᱚᱜ, ᱚᱜ ᱠᱚ ᱯᱟᱲᱦᱟᱣ ᱮᱫᱟ ᱚᱱᱟ, ᱥᱮ ᱚᱜ ᱠᱚ ᱯᱟᱲᱦᱟᱣ ᱮᱫᱟ, ᱚᱱᱟ ᱜᱟᱹ ᱚᱱᱟ ᱫᱚ ᱦᱩᱭᱩᱜ ᱠᱟᱱᱟ᱾ ᱛᱚᱵᱮ ᱡᱩᱫᱤ ᱚᱱᱟᱜᱮ ᱠᱮᱪᱮᱫ ᱮᱢ ᱢᱮᱛᱟᱜ ᱠᱟᱱ ᱠᱷᱟᱡ, ᱚᱱᱟ ᱨᱮᱱᱟᱜ ᱢᱩᱞ ᱣᱟᱨᱰ ᱫᱚ ᱚᱠᱟᱭᱮᱱᱟ? ᱠᱟᱛᱷᱟ ᱱᱚᱣᱟ᱾ ᱛᱚᱵᱮ ᱨᱳᱥᱴ ᱠᱟᱫᱤᱧᱟ ᱟᱯᱮ, ᱟᱯᱮ ᱠᱷᱩᱫ ᱚᱞ ᱪᱤᱠᱤ ᱵᱟᱯᱮ ᱵᱩᱡᱷᱟᱹᱣ ᱠᱟᱫᱟ ᱯᱟᱥᱮᱡ᱾ ᱚᱱᱟ ᱤᱭᱟᱹᱛᱮ ᱛᱤᱱᱟᱹᱜ ᱨᱳᱥᱴᱟᱨ ᱠᱟᱱᱟ ᱯᱮ, ᱚᱞ ᱪᱤᱠᱤ ᱫᱚ ᱪᱮᱫ ᱛᱟᱵᱚᱱ ᱯᱮ᱾ ᱤᱧ ᱫᱚ ᱡᱚᱛᱚ ᱦᱚᱲᱤᱧ ᱥᱟᱞᱦᱟᱧ ᱮᱢᱟ ᱠᱚᱣᱟ, ᱚᱞ ᱪᱤᱠᱤ ᱪᱮᱫ ᱯᱮ ᱯᱩᱨᱟᱹ᱾ ᱵᱟᱯᱮ ᱪᱮᱫ ᱞᱮᱠᱷᱟᱡ ᱫᱚ ᱵᱟᱯᱮ ᱵᱤᱨᱳᱫᱷ ᱫᱟᱲᱮᱭᱟᱜᱼᱟ᱾ ᱟᱨ ᱠᱷᱟᱹᱞᱤ ᱯᱮ ᱢᱮᱱᱟ ᱵᱚᱞᱮ ᱱᱚᱣᱟ ᱫᱚ ᱟᱵᱚᱣᱟᱜ ᱠᱟᱱᱟ, ᱠᱷᱟᱹᱞᱤ ᱟᱵᱚᱣᱟᱜ, ᱟᱵᱚᱣᱟᱜ, ᱡᱮᱭᱥᱮ ᱵᱟᱵᱚᱱ ᱢᱮᱱᱟ ᱵᱚᱞᱮ ᱟᱜ ᱥᱟᱨ ᱫᱚ ᱟᱵᱚᱣᱟᱜ, ᱟᱫᱚ ᱚᱱᱠᱟ ᱜᱮ ᱚᱞ ᱪᱤᱠᱤ ᱫᱚᱵᱚᱱ ᱢᱮᱱᱟ ᱠᱷᱟᱹᱞᱤ ᱟᱵᱚᱣᱟᱜ, ᱟᱵᱚᱣᱟᱜ᱾ ᱚᱱᱟᱛᱮ ᱪᱮᱫ ᱯᱮ, ᱪᱮᱫ ᱠᱟᱛᱮ ᱜᱮᱯᱮ ᱵᱩᱡᱷᱟᱹᱣᱟ ᱵᱚᱞᱮ ᱥᱟᱞᱟ ᱦᱮᱸᱫᱟᱭᱟ ᱱᱚᱰᱮ ᱱᱚᱝᱠᱟ ᱵᱟᱝ ᱚᱞᱚᱜ ᱠᱟᱱᱟ, ᱱᱚᱣᱟ ᱵᱟᱝ ᱚᱞᱚᱜ ᱠᱟᱱᱟ, ᱱᱚᱝᱠᱟ ᱱᱚᱝᱠᱟ ᱚᱞᱚᱜ ᱠᱟᱱᱟ᱾ ᱟᱯᱮ ᱛᱮᱜᱮ ᱯᱮ ᱵᱩᱡᱷᱟᱹᱣᱟ᱾ ᱚᱱᱟᱛᱮ ᱤᱧ ᱥᱟᱡᱮᱥᱚᱱ ᱵᱚᱞᱮ ᱤᱧ ᱮᱢᱟ ᱯᱮᱭᱟ ᱵᱚᱞᱮ ᱟᱯᱮ ᱚᱞ ᱪᱤᱠᱤ ᱪᱮᱫ ᱯᱮ, ᱛᱚᱵᱮ ᱜᱮᱯᱮ ᱵᱩᱡᱷᱟᱹᱣᱟ ᱟᱨ ᱯᱮ ᱵᱤᱨᱳᱫᱷᱟ, ᱠᱷᱩᱫ ᱯᱮ ᱵᱤᱨᱳᱫᱷᱟ᱾ ᱵᱤᱱᱟᱹ ᱯᱟᱲᱦᱟᱣ ᱫᱚ ᱵᱟᱢ ᱵᱤᱨᱳᱫᱷ ᱫᱟᱲᱮᱭᱟᱜᱼᱟ᱾ ᱯᱷᱟᱞᱛᱩᱢ ᱢᱮᱱᱟ ᱵᱚᱞᱮ ᱦᱮᱸ ᱟᱵᱚᱣᱟᱜ, ᱟᱵᱚᱣᱟᱜ ᱦᱚᱸ ᱟᱞᱟᱜᱽ ᱯᱟᱦᱪᱟᱱ ᱭᱟ᱾ ᱦᱩᱞ ᱫᱚ 1855, ᱩᱥᱥᱮ ᱯᱟᱦᱞᱮ ᱥᱮ ᱦᱟᱢ ᱞᱳᱜ ᱠᱟ ᱥᱟᱱᱛᱟᱞᱤ ᱵᱷᱟᱥᱟ ᱢᱮᱱᱟᱜᱼᱟ ᱟᱨ ᱱᱤᱛ ᱦᱚᱸ ᱢᱮᱱᱟᱜᱼᱟ᱾ ᱟᱨ ᱩᱱ ᱠᱷᱚᱡ ᱵᱟᱵᱚᱱ ᱟᱫ ᱠᱟᱱᱟ, ᱟᱵᱚᱣᱟᱜ ᱥᱟᱱᱛᱟᱞᱤ ᱵᱷᱟᱥᱟ ᱵᱟᱵᱚᱱ ᱟᱫ ᱠᱟᱱᱟ᱾ ᱡᱟᱦᱟᱸᱭ ᱵᱟᱠᱚ ᱢᱮᱱᱟ ᱟᱵᱚᱣᱟᱜ ᱚᱞ ᱪᱤᱠᱤ ᱫᱚ ᱟᱴᱷᱣᱤ ᱚᱱᱩᱥᱩᱪᱤ ᱨᱮ ᱥᱟᱢᱤᱞ ᱠᱟᱱᱟ᱾ ᱚᱞ ᱪᱤᱠᱤ ᱫᱚ ᱟᱴᱷᱣᱤ ᱚᱱᱩᱥᱩᱪᱤ ᱨᱮᱫᱚ ᱵᱟᱝ ᱥᱟᱢᱤᱞ ᱠᱟᱱᱟ᱾ ᱡᱩᱫᱤ ᱥᱟᱢᱤᱞ ᱠᱟᱱ ᱠᱷᱟᱡ ᱟᱴᱷᱣᱤ ᱚᱱᱩᱥᱩᱪᱤ ᱨᱮᱱᱟᱜ ᱚᱠᱟᱴᱟᱜ ᱥᱚᱝᱵᱤᱫᱷᱟᱱ ᱨᱮ ᱚᱞ ᱠᱟᱱᱟ, ᱚᱱᱟ ᱥᱠᱨᱤᱱᱥᱚᱴ ᱠᱟᱛᱮ ᱩᱫᱩᱜ ᱛᱟᱵᱚᱱ ᱯᱮ, ᱤᱭᱩᱴᱤᱭᱩᱵ ᱨᱮ ᱫᱮᱠᱷᱟᱣ ᱛᱟᱵᱚᱱ ᱯᱮ, ᱯᱟᱹᱛᱭᱟᱹᱜ ᱤᱧ ᱦᱚᱸ᱾ ᱚᱞ ᱪᱤᱠᱤ ᱫᱚ ᱟᱴᱷᱣᱤ ᱚᱱᱩᱥᱩᱪᱤ ᱨᱮᱫᱚ ᱵᱤᱞᱠᱩᱞ ᱵᱟᱝ ᱯᱟᱥ ᱠᱟᱱᱟ᱾ ᱥᱟᱱᱛᱟᱞᱤ ᱚᱞ ᱪᱤᱠᱤ ᱵᱟᱝ ᱯᱟᱥ ᱠᱟᱱᱟ ᱟᱴᱷᱣᱤ ᱚᱱᱩᱥᱩᱪᱤ ᱨᱮ? ᱵᱟᱝ, ᱵᱤᱞᱠᱩᱞ ᱵᱟᱝ᱾ ᱛᱚᱵᱮ ᱚᱸᱰᱮ ᱫᱚ ᱪᱮᱫ ᱤᱭᱟᱹ ᱠᱟᱱᱟ? ᱚᱸᱰᱮ ᱫᱚ ᱥᱟᱱᱛᱟᱞᱤ ᱵᱷᱟᱥᱟ ᱯᱟᱥ ᱠᱟᱱᱟ᱾ ᱚ, ᱥᱟᱱᱛᱟᱞᱤ ᱵᱷᱟᱥᱟ᱾ ᱚᱞ ᱪᱤᱠᱤ ᱫᱚ ᱟᱴᱷᱣᱤ ᱚᱱᱩᱥᱩᱪᱤ ᱨᱮᱫᱚ ᱵᱟᱝ ᱯᱟᱥ ᱠᱟᱱᱟ᱾ ᱟᱨ ᱱᱩᱠᱩ ᱫᱚ ᱚᱠᱚᱭ ᱚᱞ ᱪᱤᱠᱤ ᱥᱚᱢᱚᱨᱛᱷᱚᱱ ᱫᱟ? ᱱᱩᱠᱩ ᱫᱚ ᱥᱟᱱᱛᱟᱞᱤ ᱚᱱᱟ ᱵᱷᱟᱥᱟ ᱟᱨ ᱞᱤᱯᱤ, ᱩᱱᱠᱩ ᱫᱚᱠᱚ ᱢᱤᱫ ᱫᱟ᱾ ᱵᱚᱞᱮ ᱚᱞ ᱪᱤᱠᱤᱢ ᱵᱤᱨᱳᱫᱷᱮᱫ ᱠᱟᱱ ᱠᱷᱟᱡ ᱠᱚ ᱢᱮᱱᱟ ᱥᱟᱱᱛᱟᱞᱤ ᱵᱷᱟᱥᱟᱢ ᱵᱤᱨᱳᱫᱷ ᱫᱟ᱾ ᱟᱨᱮ ᱵᱷᱟᱥᱟ ᱫᱚ ᱪᱤᱠᱟᱹᱧ ᱵᱤᱨᱳᱫᱷᱟ? ᱤᱧ ᱞᱤᱯᱤᱧ ᱵᱤᱨᱳᱫᱷᱮᱫ ᱠᱟᱱ, ᱥᱟᱱᱛᱟᱞᱤ ᱵᱷᱟᱥᱟ ᱨᱮᱱᱟᱜ ᱜᱚᱨᱚᱵᱽ ᱠᱟᱱ ᱛᱤᱧ᱾ ᱵᱚᱞᱮ ᱥᱟᱱᱛᱟᱞᱤ ᱵᱷᱟᱥᱟ ᱚᱠᱟ ᱠᱟᱱᱟ, ᱱᱚᱣᱟ ᱵᱷᱟᱥᱟ ᱫᱚ ᱵᱟᱯᱮ ᱵᱤᱨᱳᱫᱷ ᱫᱟ᱾ ᱵᱟᱝ᱾ ᱱᱚᱣᱟ ᱚᱠᱟ ᱚᱞ ᱪᱤᱠᱤ ᱞᱤᱯᱤ ᱠᱟᱱᱟ, ᱱᱚᱣᱟ ᱯᱮ ᱵᱤᱨᱳᱫᱷ ᱫᱟ᱾ ᱱᱚᱣᱟ ᱠᱟᱛᱷᱟ ᱜᱮᱛᱚᱢ ᱢᱮᱱ ᱦᱚᱪᱚᱭᱮᱫᱟ? ᱱᱚᱣᱟ ᱠᱟᱛᱷᱟ᱾ ᱚᱞ ᱪᱤᱠᱤ ᱢᱟ 1925 ᱨᱮ ᱟᱵᱤᱥᱠᱟᱨ ᱞᱮᱱᱟ᱾ ᱟᱨ ᱟᱵᱚ ᱢᱟ ᱟᱹᱫ ᱦᱤᱞᱳᱜ ᱠᱷᱚᱱ ᱱᱚᱰᱮ ᱦᱮᱱᱟᱜ ᱵᱚᱱᱟ, 1925 ᱠᱷᱚᱱ ᱞᱟᱦᱟ, ᱢᱚᱛᱞᱚᱵ 1855 ᱥᱤᱫᱩ ᱠᱟᱹᱱᱦᱩ ᱠᱤᱱ ᱦᱩᱞ ᱠᱷᱚᱱ ᱞᱟᱦᱟ ᱠᱷᱚᱱ ᱦᱮᱱᱟᱜ ᱵᱚᱱᱟ, ᱟᱨ ᱞᱟᱦᱟ ᱠᱷᱚᱱ ᱥᱟᱱᱛᱟᱞᱤ ᱵᱷᱟᱥᱟ ᱱᱤᱛ ᱦᱟᱹᱵᱤᱡ ᱦᱮᱱᱟᱜ ᱛᱟᱵᱚᱱᱟ᱾ ᱛᱚᱵᱮ ᱚᱱᱠᱟ ᱞᱮᱠᱟ ᱵᱚᱱ ᱢᱮᱱᱮᱫ ᱠᱟᱱ ᱠᱷᱟᱡ ᱫᱚ ᱥᱤᱫᱩ ᱠᱟᱹᱱᱦᱩ ᱫᱚ ᱵᱤᱱᱟᱹ ᱢᱮᱫ ᱛᱮᱜᱮ ᱠᱤᱱ ᱦᱩᱞ ᱞᱮᱫᱟ᱾ ᱚᱱᱟᱧ ᱢᱮᱱ ᱠᱮᱭᱟ ᱵᱚᱞᱮ, ᱟᱵᱚ ᱵᱚᱱ ᱢᱮᱱᱟ ᱚᱞ ᱪᱤᱠᱤ ᱜᱮ ᱟᱹᱫᱤᱢ ᱠᱚᱣᱟᱜ ᱢᱮᱫ ᱠᱟᱱ ᱠᱷᱟᱡ, ᱛᱚᱵᱮ ᱞᱟᱦᱟ ᱠᱷᱚᱡ ᱚᱠᱟ ᱫᱚ ᱚᱞ ᱪᱤᱠᱤ ᱵᱟᱝ ᱛᱟᱦᱮᱸ ᱠᱟᱱᱟ, ᱩᱱ ᱠᱷᱚᱡ ᱥᱟᱱᱛᱟᱞᱤ ᱵᱷᱟᱥᱟ ᱦᱮᱡ ᱟᱠᱟᱱ ᱛᱟᱵᱚᱱᱟ᱾ ᱛᱚᱵᱮ ᱩᱱ ᱡᱚᱠᱷᱟᱡ ᱫᱚ ᱟᱵᱚ ᱫᱚ ᱤᱱᱠᱟ ᱠᱟᱬᱟ ᱜᱮᱵᱚᱱ ᱛᱟᱦᱮᱸ ᱠᱟᱱᱟ᱾ ᱪᱮᱫ ᱤᱧ ᱫᱚ ᱱᱚᱣᱟ ᱥᱟᱞᱦᱟᱧ ᱮᱢᱚᱜ ᱛᱟᱵᱚᱱᱟ, ᱱᱤᱛ ᱡᱮᱭᱥᱮ ᱠᱤ ᱟᱵᱚᱨᱮᱱ ᱯᱨᱚᱯᱷᱮᱥᱚᱨ ᱠᱚ, ᱢᱟᱦᱟᱥᱚᱭ ᱠᱚ ᱥᱟᱱᱛᱟᱞ ᱯᱟᱨᱜᱟᱱᱟ ᱠᱷᱚᱡ ᱠᱚ ᱪᱟᱞᱟᱣ ᱞᱮᱱ ᱛᱟᱵᱚᱱᱟ ᱨᱟᱸᱪᱤ ᱠᱟᱨᱭᱟᱥᱟᱞᱟ ᱨᱮ ᱵᱷᱟᱥᱟ ᱛᱮ ᱠᱤᱛᱟᱹᱵ ᱴᱨᱟᱱᱥᱞᱮᱴ ᱮᱢᱟᱱ ᱛᱮᱭᱟᱜ ᱠᱟᱹᱢᱤ ᱨᱮᱱᱟᱜ ᱦᱚᱨᱟ ᱠᱚᱨᱮᱱᱟᱜ᱾ ᱟᱫᱚ ᱚᱱᱟ ᱨᱮᱜᱤᱧ ᱢᱮᱱ ᱠᱮᱭᱟ, ᱟᱵᱚᱨᱮᱱ ᱚᱸᱰᱮ ᱯᱨᱚᱛᱤᱵᱮᱫᱚᱱ ᱠᱚ ᱮᱢ ᱠᱮᱫ ᱛᱟᱵᱚᱱᱟ, ᱟᱨ ᱟᱞᱮᱭᱟᱜ ᱛᱤᱱᱟᱹᱜ ᱥᱟᱱᱛᱟᱞᱤ ᱠᱤᱛᱟᱹᱵ ᱠᱟᱱᱟ, ᱟᱞᱮ ᱫᱚ ᱫᱮᱵᱽᱱᱟᱜᱚᱨᱤ ᱥᱟᱱᱛᱟᱞᱤ ᱞᱤᱯᱤ ᱛᱮᱜᱮ ᱟᱞᱮᱭᱟᱜ ᱫᱚ ᱛᱤᱱᱟᱹᱜ ᱥᱟᱱᱛᱟᱞᱤ ᱠᱤᱛᱟᱹᱵ ᱠᱟᱱᱟ, ᱚᱱᱟ ᱞᱤᱯᱤᱭᱟᱱᱛᱟᱨ ᱠᱟᱛᱮ ᱚᱞᱚᱜ᱾ ᱫᱮᱵᱽᱱᱟᱜᱚᱨᱤ ᱛᱮᱜᱮ ᱦᱩᱭᱩᱜ ᱡᱟᱹᱨᱩᱲ ᱠᱟᱱᱟ ᱯᱩᱛᱷᱤ ᱵᱚᱞᱮ? ᱫᱮᱵᱽᱱᱟᱜᱚᱨᱤ ᱛᱮᱜᱮ᱾ ᱚᱞ ᱪᱤᱠᱤ ᱛᱮᱫᱚ ᱵᱟᱝ? ᱚᱞ ᱪᱤᱠᱤ ᱛᱮᱫᱚ ᱵᱟᱝ᱾ ᱟᱪᱪᱷᱟ᱾ KG two class 5 ᱛᱟᱠ ᱡᱚ ᱟᱵᱚᱣᱟᱜ ᱵᱚᱱ ᱠᱤᱛᱟᱹᱵ ᱠᱚ ᱵᱮᱱᱟᱣ ᱠᱚ ᱢᱮᱱᱮᱫ ᱠᱟᱱ, ᱚᱱᱟ ᱫᱚ ᱚᱞ ᱪᱤᱠᱤ ᱛᱮᱫᱚ ᱵᱟᱝ ᱵᱮᱱᱟᱜ ᱛᱟᱵᱚᱱ ᱢᱟ᱾ ᱟᱨ ᱟᱵᱚᱣᱟᱜ ᱫᱚ ᱫᱮᱵᱽᱱᱟᱜᱚᱨᱤ ᱪᱤᱠᱤ ᱛᱮᱜᱮ ᱟᱵᱚᱣᱟᱜ ᱥᱟᱱᱛᱟᱞᱤ ᱵᱷᱟᱥᱟ ᱫᱚ ᱞᱤᱯᱤᱭᱟᱱᱛᱟᱨᱚᱜ ᱢᱟ᱾ ᱚᱞᱪᱤᱠᱤ ᱵᱤᱨᱳᱫᱷ ᱨᱮᱭᱟᱜ ᱟᱥᱚᱞ ᱠᱟᱨᱚᱱ ᱫᱚ ᱚᱞᱪᱤᱠᱤ ᱞᱤᱯᱤ ᱨᱮᱜᱮ ᱢᱮᱱᱟᱜᱼᱟ᱾ ᱪᱮᱫᱟᱜ ᱡᱮ ᱚᱱᱮ ᱠᱚ ᱢᱮᱱᱟ, ᱢᱤᱫ ᱞᱮᱠᱟᱢ ᱵᱟᱲᱟᱭ ᱧᱟᱢ ᱞᱮᱠᱷᱟᱡ ᱥᱮᱢ ᱠᱩᱠᱞᱤᱢ ᱨᱟᱠᱟᱵ ᱞᱮᱠᱷᱟᱡ ᱵᱚᱞᱮ ᱚᱞᱪᱤᱠᱤ ᱫᱚ ᱪᱮᱫ ᱠᱟᱱᱟ? ᱚᱞᱪᱤᱠᱤ ᱥᱚᱢᱚᱨᱛᱷᱚᱠ ᱚᱞᱪᱤᱠᱤ ᱫᱚ ᱵᱷᱟᱥᱟ ᱠᱚ ᱢᱮᱛᱟᱜ ᱠᱟᱱᱟ᱾ ᱡᱩᱫᱤ ᱟᱢ ᱥᱳᱥᱟᱞ ᱢᱤᱰᱤᱭᱟ ᱨᱮᱢ ᱧᱮᱞ ᱠᱷᱟᱡ, Ol Chiki book is not available, ᱥᱮ ᱦᱟᱱᱟ ᱱᱟᱣᱟ ᱪᱮᱫ ᱠᱚ ᱦᱟᱱᱟ ᱱᱟᱣᱟ ᱠᱚ ᱯᱨᱤᱱᱴ ᱮᱫᱟ ᱥᱮ ᱠᱚ ᱪᱷᱟᱯᱟ ᱦᱚᱪᱚᱭᱮᱫᱟ᱾ ᱟᱫᱚ ᱚᱞᱪᱤᱠᱤ ᱥᱮ ᱱᱮᱛᱟ ᱠᱚᱦᱚᱸ ᱠᱚ ᱨᱚᱲᱟ ᱵᱚᱞᱮ, "ᱦᱮᱸ, ᱚᱞᱪᱤᱠᱤ ᱞᱟᱜᱩ ᱠᱟᱨᱣᱟᱭᱮᱸᱜᱮ, ᱚᱞᱪᱤᱠᱤ ᱞᱟᱜᱩ ᱠᱟᱨᱣᱟᱭᱮᱸᱜᱮ᱾" ᱚᱞᱪᱤᱠᱤᱢ ᱞᱟᱹᱜᱩᱭᱮᱫᱟ ᱥᱮ ᱵᱷᱟᱥᱟᱢ ᱞᱟᱹᱜᱩ ᱦᱚᱪᱚᱭᱟ, ᱡᱟᱦᱟᱸᱭ ᱜᱮ ᱵᱷᱟᱥᱟᱢ ᱞᱟᱹᱜᱩ ᱦᱚᱪᱚᱭᱟ᱾ ᱟᱫᱚ ᱥᱚᱢᱚᱨᱛᱷᱚᱠ ᱫᱚ, ᱚᱱᱟ ᱨᱮᱱ ᱥᱚᱢᱚᱨᱛᱷᱚᱠ ᱫᱚ ᱵᱚᱞᱮ ᱠᱚ ᱢᱮᱱᱟ ᱚᱞᱪᱤᱠᱤ ᱞᱟᱹᱜᱩ ᱦᱚᱪᱚᱭ᱾ ᱟᱫᱚ ᱚᱞᱪᱤᱠᱤ ᱫᱚ ᱪᱤᱠᱟᱛᱮᱢ ᱞᱟᱹᱜᱩ ᱦᱚᱪᱚᱭᱟ? ᱵᱷᱟᱥᱟ ᱠᱟᱱᱛᱮ ᱚᱞᱪᱤᱠᱤ ᱛᱮ ᱚᱞ ᱠᱟᱛᱮᱢ ᱞᱟᱹᱜᱩ ᱦᱚᱪᱚᱭᱟ ᱥᱟᱱᱛᱟᱞᱤ ᱵᱷᱟᱥᱟ, ᱱᱚᱣᱟ ᱢᱮᱱ ᱢᱮ᱾ ᱟᱫᱚ ᱯᱚᱭᱮᱱᱴ ᱨᱤᱧ ᱦᱤᱡᱩᱜ ᱠᱟᱱᱟ, ᱟᱢᱟᱜ ᱠᱩᱠᱞᱤ ᱨᱮᱭᱟᱜ ᱯᱚᱭᱮᱱᱴ ᱨᱮ, ᱡᱮ ᱵᱚᱞᱮ ᱪᱮᱫᱟᱜ ᱵᱟᱯᱮ ᱠᱩᱥᱤᱭᱟᱜ ᱠᱟᱱᱟ ᱥᱮ ᱪᱮᱫᱟᱜ ᱯᱮ ᱵᱤᱨᱳᱫᱷ ᱮᱫᱟ? ᱚᱱᱮᱧ ᱢᱮᱱ ᱠᱮᱫ ᱞᱮᱠᱟ, ᱯᱟᱹᱦᱤᱞ ᱫᱚ ᱵᱟᱲᱟᱭ ᱦᱩᱭᱩᱜᱼᱟ ᱵᱚᱞᱮ ᱚᱞᱪᱤᱠᱤ ᱫᱚ ᱪᱮᱫ ᱠᱟᱱᱟ᱾ ᱚᱞᱪᱤᱠᱤ ᱫᱚ ᱢᱤᱫᱴᱮᱱ ᱞᱤᱯᱤ ᱠᱟᱱᱟ, ᱴᱷᱤᱠ ᱜᱮᱭᱟ? ᱦᱤᱱᱫᱤ ᱛᱮ ᱞᱤᱯᱤ, ᱦᱚᱲ ᱛᱮ ᱦᱚᱨᱚᱯ, ᱤᱝᱞᱤᱥ ᱛᱮ ᱥᱠᱨᱤᱯᱴ᱾ ᱟᱫᱚ ᱥᱠᱨᱤᱯᱴ ᱫᱚ ᱢᱤᱫᱴᱮᱱ ᱞᱤᱠᱷᱤᱛ ᱪᱤᱡᱽ ᱠᱟᱱᱟ, ᱵᱚᱞᱮ ᱚᱱᱚᱞ ᱡᱤᱱᱤᱥ ᱠᱟᱱᱟ᱾ ᱟᱫᱚ ᱡᱩᱫᱤ ᱱᱚᱣᱟ ᱞᱤᱯᱤ ᱨᱮᱭᱟᱜ ᱯᱚᱨᱤᱵᱷᱟᱥᱟᱢ ᱧᱮᱞ ᱠᱷᱟᱡ, ᱛᱚ ᱱᱚᱝᱠᱟ ᱦᱩᱭᱩᱜ ᱠᱟᱱᱟ ᱦᱤᱱᱫᱤ ᱛᱮ, ᱵᱚᱞᱮ, मूल ध्वनियों को लिखने के लिए किसी भी भाषा के, किसी भी भाषा के मूल ध्वनियों को लिखने के लिए जिन मानक प्रतीक चिन्हों का व्यवहार किया जाता है, उसे लिपि कहते हैं। ᱡᱩᱫᱤ ᱥᱟᱱᱛᱟᱲᱤ ᱛᱮ ᱱᱚᱣᱟᱧ ᱛᱚᱨᱡᱚᱢᱟᱭᱟ, ᱵᱚᱞᱮ ᱡᱟᱦᱟᱱ ᱯᱟᱹᱨᱥᱤ ᱨᱮᱭᱟᱜ ᱢᱩᱞ ᱟᱲᱟᱝ ᱚᱞᱚᱜ ᱞᱟᱹᱜᱤᱫ ᱚᱠᱟ ᱪᱤᱱᱦᱟᱹ ᱵᱮᱣᱦᱟᱨᱚᱜ ᱠᱟᱱᱟ ᱥᱮ ᱪᱤᱱᱦᱟᱹ ᱱᱤᱴᱩᱜ ᱠᱟᱱᱟ, ᱚᱱᱟᱜᱮ ᱦᱚᱨᱚᱯ ᱠᱚ ᱢᱮᱛᱟᱜ ᱠᱟᱱᱟ᱾ ᱟᱫᱚ ᱡᱮᱭᱥᱮ ᱟᱵᱚ ᱥᱟᱱᱛᱟᱞᱤ ᱨᱮ 57 ᱢᱩᱞ ᱟᱲᱟᱝ ᱢᱮᱱᱟᱜᱼᱟ᱾ 57᱾ ᱦᱮᱸ, ᱵᱚᱞᱮ ᱢᱩᱞ ᱟᱲᱟᱝ ᱢᱮᱱᱟᱜᱼᱟ᱾ ᱢᱩᱞ ᱟᱲᱟᱝ ᱢᱮᱱᱟᱜᱼᱟ᱾ ᱡᱮᱭᱥᱮ ᱟᱵᱚ ᱵᱚᱱ ᱜᱟᱞᱢᱟᱨᱟᱜ ᱠᱟᱱᱟ, ᱚᱸᱰᱮ ᱫᱚ ᱟᱲᱟᱝ ᱠᱟᱱᱟ, ᱛᱤᱱᱟᱹᱜ ᱢᱚᱣᱠᱷᱤᱠ ᱞᱮᱝᱜᱩᱭᱮᱡᱽ ᱠᱟᱱᱟ, ᱴᱷᱤᱠ ᱜᱮᱭᱟ᱾ ᱟᱫᱚ ᱱᱚᱣᱟ ᱫᱚ ᱞᱤᱯᱤ ᱫᱚ ᱮᱱᱛᱮᱫ ᱠᱟᱱᱟ, ᱚᱱᱟ ᱫᱚ ᱞᱤᱠᱷᱤᱛ ᱨᱮᱭᱟᱜ ᱤᱭᱟᱹ ᱢᱤᱫᱴᱮᱱ ᱨᱩᱯ ᱠᱟᱱᱟ᱾ ᱚᱱᱟ ᱫᱚ ᱢᱤᱫᱴᱮᱱ ᱟᱲᱟᱝ ᱟᱵᱚ ᱫᱚᱵᱚᱱ ᱵᱷᱤᱡᱤᱵᱚᱞ ᱮᱫᱟ, ᱵᱚᱞᱮ ᱧᱮᱞ ᱧᱟᱢ ᱦᱚᱪᱚᱭᱮᱫᱟ ᱵᱚᱱ᱾ ᱱᱤᱛᱚᱜ ᱟᱵᱚ ᱩᱛᱛᱚᱨᱟ ᱰᱚᱴ ᱡᱩᱫᱤ ᱰ ᱨᱮᱜᱮ ᱞᱟᱜᱟᱣ ᱞᱮᱱᱠᱷᱟᱡ, ᱱᱚᱣᱟ ᱰ ᱞᱮᱴᱟᱨ ᱜᱮ, ᱣᱚᱨᱱ ᱜᱮ ᱢᱚᱰᱤᱯᱷᱟᱭ ᱮᱱᱟ ᱪᱮᱫ ᱟᱲᱟᱝ ᱞᱟᱹᱜᱤᱫ? ᱲᱟ ᱟᱲᱟᱝ ᱨᱮᱭᱟᱜ ᱱᱚᱣᱟ ᱪᱤᱱᱦᱟᱹ ᱞᱟᱹᱜᱤᱫ, ᱱᱚᱣᱟ ᱣᱚᱨᱱ ᱞᱟᱹᱜᱤᱫ, ᱴᱷᱤᱠ ᱜᱮᱭᱟ᱾ ᱟᱨ ᱱᱚᱣᱟ ᱢᱟᱛᱨᱟ ᱪᱤᱱᱦᱟᱹ ᱜᱮ ᱱᱚᱣᱟ ᱨᱮ ᱞᱟᱜᱟᱣ ᱞᱮᱱᱠᱷᱟᱱ ᱡᱚᱡᱚᱢ ᱥᱮᱫ, ᱛᱚ ᱱᱚᱣᱟ ᱣᱚᱨᱱ ᱨᱮ ᱢᱚᱰᱤᱯᱷᱟᱭ ᱮᱱᱟ᱾ ᱱᱚᱣᱟ ᱣᱚᱨᱱ ᱫᱚ ᱚᱠᱟᱴᱟᱜ ᱟᱲᱟᱝ ᱮ ᱨᱤᱯᱨᱮᱡᱮᱱᱴ ᱮᱫᱟ, ᱯᱨᱚᱛᱤᱱᱤᱫᱷᱤᱭᱮᱫᱟ? ᱝᱟ ᱞᱟᱹᱜᱤᱫ ᱠᱟᱱᱟ, ᱴᱷᱤᱠ ᱜᱮᱭᱟ᱾ ᱚᱱᱠᱟ ᱜᱮ ᱱᱚᱣᱟ ᱦᱚᱸ ᱢᱚᱰᱤᱯᱷᱟᱭ, ᱱᱚᱣᱟ ᱦᱚᱸ ᱢᱚᱰᱤᱯᱷᱟᱭ ᱠᱟᱛᱮᱫ, ᱱᱚᱣᱟ ᱨᱮ ᱢᱚᱰᱤᱯᱷᱟᱭ, ᱦᱮᱸ᱾ ᱱᱚᱣᱟ ᱨᱮ ᱞᱟᱜᱟᱣ ᱠᱟᱛᱮᱫ, ᱱᱚᱣᱟ ᱢᱟᱛᱨᱟ ᱪᱤᱱᱦᱟᱹ ᱜᱮ ᱱᱚᱣᱟ ᱣᱚᱨᱱ ᱨᱮ ᱞᱟᱜᱟᱣ ᱠᱟᱛᱮᱫ ᱠᱚ ᱢᱚᱰᱤᱯᱷᱟᱭ ᱠᱮᱫᱟ ᱱᱚᱣᱟ᱾ ᱴᱚᱰᱟᱜ ᱵᱚᱫᱚᱞ ᱠᱟᱛᱮ ᱢᱚᱰᱤᱯᱷᱟᱭ ᱮᱱᱟ᱾ ᱢᱚᱰᱤᱯᱷᱟᱭ ᱮᱱᱟ, ᱱᱚᱣᱟ ᱜᱮ ᱢᱚᱰᱤᱯᱷᱟᱭ ᱮᱱᱟ, ᱱᱚᱣᱟ ᱫᱚ ᱢᱚᱰᱤᱯᱷᱟᱭᱰ ᱣᱚᱨᱱ ᱠᱚ ᱢᱮᱛᱟᱜ ᱠᱟᱱᱟ᱾ ᱱᱚᱣᱟ ᱫᱚ ᱟᱞᱮ ᱠᱚ ᱢᱮᱱᱟ ᱵᱤᱞᱠᱩᱞ ᱜᱟᱞᱟᱛ ᱜᱮᱭᱟ᱾ ᱱᱚᱣᱟ ᱤᱭᱟᱹᱛᱮ ᱜᱟᱞᱟᱛ ᱜᱮᱭᱟ, ᱡᱩᱫᱤ ᱱᱚᱣᱟ ᱟᱢ ᱞᱟᱜᱟᱣᱮᱫ ᱠᱟᱱ ᱠᱷᱟᱡ, ᱢᱚᱰᱤᱯᱷᱟᱭ ᱠᱟᱱ ᱠᱷᱟᱡ, ᱟᱢ ᱣᱚᱨᱱ ᱢᱟᱞᱟ ᱨᱮ ᱩᱫᱩᱜ ᱦᱩᱭᱩᱜ ᱛᱟᱢᱟ ᱱᱚᱣᱟ ᱞᱮᱴᱟᱨ᱾ ᱪᱮᱫᱟᱜ? ᱢᱟᱛᱨᱟ ᱪᱤᱱᱦᱟᱹ ᱫᱚ ᱞᱮᱴᱟᱨ ᱢᱚᱰᱤᱯᱷᱤᱠᱮᱥᱚᱱ ᱞᱟᱹᱜᱤᱫ ᱦᱚᱸ ᱞᱟᱜᱟᱜ ᱠᱟᱱᱟ᱾ ᱞᱮᱴᱟᱨ ᱢᱚᱰᱤᱯᱷᱤᱠᱮᱥᱚᱱ ᱠᱟᱛᱮᱫ ᱜᱮ ᱚᱱᱟ ᱫᱚ ᱣᱚᱨᱱ ᱢᱟᱞᱟ ᱨᱮᱫᱚᱢ ᱚᱞ ᱨᱟᱠᱟᱵ ᱫᱟᱲᱮᱭᱟᱜᱼᱟ᱾ ᱟᱪᱪᱷᱟ, ᱱᱚᱣᱟ ᱢᱮᱱ ᱠᱮᱫᱟ, ᱟᱫᱚ ᱱᱚᱣᱟ ᱫᱮᱣᱱᱟᱜᱽᱨᱤ ᱨᱮᱦᱚᱸ ᱱᱚᱝᱠᱟᱧ ᱧᱮᱞ ᱠᱟᱫᱟ, ᱱᱚᱝᱠᱟ ᱠᱚ ᱴᱩᱰᱟᱹᱜ ᱮᱫᱟ, ᱟᱫᱚ ᱱᱚᱣᱟ ᱨᱮ ᱪᱮᱫ ᱞᱮᱠᱟ? ᱦᱮᱸ, ᱚᱱᱟ ᱦᱚᱸ ᱢᱚᱛᱞᱚᱵ ᱡᱮᱭᱥᱮ ᱫᱮᱣᱱᱟᱜᱽᱨᱤ ᱫᱚ ᱱᱚᱣᱟ ᱠᱚ ᱢᱮᱱᱟ ᱥᱟᱱᱛᱟᱞᱤ ᱵᱚᱱ ᱚᱞ ᱮᱫᱟ, ᱡᱮᱭᱥᱮ ᱱᱚᱣᱟ ᱫᱚ ᱟ ᱠᱟᱱᱟ, ᱴᱷᱤᱠ ᱜᱮᱭᱟ, ᱟᱫᱚ ᱚᱱᱟ ᱫᱚ ᱟ ᱟᱲᱟᱝ ᱠᱟᱱᱟ᱾ ᱟᱫᱚ ᱱᱚᱣᱟ ᱟ ᱟᱲᱟᱝ ᱫᱚ ᱪᱮᱫ ᱮᱠᱥᱴᱨᱟ ᱫᱚ ᱪᱮᱫ ᱣᱚᱨᱱᱮᱢ ᱵᱮᱱᱟᱣᱟ, ᱴᱷᱤᱠ ᱜᱮᱭᱟ, ᱮᱠᱥᱴᱨᱟ ᱵᱮᱱᱟᱣ ᱨᱮᱭᱟᱜ ᱡᱟᱹᱨᱩᱲ ᱵᱟᱹᱱᱩᱜᱼᱟ᱾ ᱱᱚᱣᱟ ᱜᱮ ᱚᱸᱰᱮ ᱠᱚ ᱢᱮᱱᱟ ᱢᱟᱛᱨᱟ ᱪᱤᱱᱦᱟᱹ, ᱥᱟᱢᱟᱱᱱᱚ ᱢᱟᱛᱨᱟ ᱪᱤᱱᱦᱟᱹ, ᱱᱚᱣᱟ ᱰᱚᱴ ᱞᱟᱜᱟᱣ ᱠᱟᱛᱮ ᱱᱚᱣᱟ ᱫᱚ ᱥᱟᱱᱛᱟᱞᱤ ᱞᱟᱹᱜᱤᱫ ᱵᱚᱞᱮ ᱢᱟᱱᱠᱤᱠᱚᱨᱚᱱ ᱮᱱᱟ, ᱢᱚᱛᱞᱚᱵ ᱢᱚᱰᱤᱯᱷᱟᱭ ᱮᱱᱟ ᱟᱨ ᱢᱟᱱᱠᱤᱠᱚᱨᱚᱱ ᱮᱱᱟ ᱟᱹ ᱟᱲᱟᱝ ᱞᱟᱹᱜᱤᱫ᱾ ᱛᱚ ᱱᱚᱣᱟ ᱠᱟᱱ ᱜᱮᱭᱟ, ᱱᱚᱣᱟ ᱜᱮᱠᱚ ᱢᱮᱛᱟᱜ ᱠᱟᱱᱟ ᱢᱚᱰᱤᱯᱷᱤᱠᱮᱥᱚᱱ ᱫᱚ, ᱞᱮᱴᱟᱨ ᱢᱚᱰᱤᱯᱷᱤᱠᱮᱥᱚᱱ ᱫᱚ᱾ ᱟᱫᱚ ᱢᱟᱛᱨᱟ ᱪᱤᱱᱦᱟᱹ ᱠᱟᱱ ᱜᱮᱭᱟ ᱱᱚᱣᱟ ᱫᱚ᱾ ᱟᱪᱪᱷᱟ, ᱱᱚᱰᱮ ᱚᱠᱟ ᱱᱚᱣᱟ ᱚᱞ ᱪᱤᱠᱤ ᱨᱮ ᱱᱚᱣᱟ ᱴᱩᱰᱟᱹᱜ ᱞᱟᱜᱟᱣ ᱠᱟᱛᱮᱫ ᱠᱚ ᱵᱚᱫᱚᱞ ᱫᱟ, ᱱᱚᱣᱟ ᱫᱚ ᱛᱚᱵᱮ ᱪᱮᱫ ᱞᱮᱠᱟ? ᱱᱚᱣᱟ ᱫᱚ ᱟᱱᱥᱟᱭᱮᱱᱴᱤᱯᱷᱤᱠ ᱜᱮᱭᱟ᱾ ᱱᱚᱣᱟ ᱫᱚ ᱟᱢ ᱥᱟᱹᱦᱤ ᱵᱟᱝ ᱥᱟᱹᱦᱤᱭᱟ? ᱵᱟᱝ ᱥᱟᱹᱦᱤᱭᱟ᱾ ᱪᱮᱫᱟᱜ? ᱱᱚᱣᱟ ᱫᱚ ᱮᱠᱥᱴᱨᱟ ᱛᱮ ᱞᱟᱜᱟᱣ ᱠᱟᱛᱮ ᱫᱚ ᱵᱟᱝ ᱦᱩᱭᱩᱜᱼᱟ᱾ ᱟᱢ ᱱᱚᱣᱟ ᱞᱟᱜᱟᱣ, ᱱᱚᱣᱟᱢ ᱢᱚᱰᱤᱯᱷᱟᱭ ᱠᱟᱜ ᱠᱷᱟᱡ ᱫᱚ ᱟᱢ ᱣᱚᱨᱱ ᱢᱟᱞᱟ ᱨᱮ ᱩᱫᱩᱜ ᱦᱩᱭᱩᱜ ᱛᱟᱢᱟ᱾ ᱱᱚᱣᱟ ᱫᱚ ᱚᱠᱟᱴᱟᱜ ᱟᱲᱟᱝ ᱮ ᱟᱹᱭᱩᱨ ᱮᱫᱟ, ᱵᱟᱠᱚ ᱢᱮᱱᱟ ᱨᱤᱯᱨᱮᱡᱮᱱᱴ ᱮᱫᱟ ᱥᱮ ᱯᱨᱚᱛᱤᱱᱤᱫᱷᱤ ᱮᱫᱟᱭ, ᱯᱨᱚᱛᱤᱱᱤᱫᱷᱤᱛᱛᱚᱭᱮᱫᱟ ᱵᱚᱞᱮ, ᱟᱹᱭᱩᱨ᱾ IPA ᱨᱮ ᱟᱪᱪᱷᱟ ᱵᱚᱱ ᱚᱞᱟ, ᱤᱭᱟᱹᱭ ᱠᱷᱟᱡ ᱫᱚ ᱮᱱᱠᱟ ᱠᱚ ᱚᱞᱟ, ᱚᱱᱟ ᱫᱚ ᱢᱩᱞ ᱟᱲᱟᱝ ᱜ ᱠᱟᱱᱟ᱾ ᱟᱨ ᱱᱚᱣᱟ ᱫᱚ ᱮᱱᱠᱟ ᱠᱚ ᱚᱞᱟ, ᱜᱞᱳᱴᱟᱞ ᱥᱴᱚᱯ ᱫᱚ, ᱴᱷᱤᱠ ᱜᱮᱭᱟ᱾ ᱚᱱᱟ ᱫᱚ ᱥᱞᱮᱥ ᱵᱨᱮᱠᱮᱴ ᱨᱮᱠᱚ ᱚᱞᱟ, ᱠᱚᱥᱪᱮᱱ ᱢᱟᱨᱠ ᱞᱮᱠᱟ ᱵᱚᱞᱮ, ᱱᱚᱣᱟ ᱫᱚ ᱠᱚᱥᱪᱮᱱ ᱢᱟᱨᱠ ᱞᱮᱠᱟ᱾ ᱦᱮᱸ, ᱵᱚᱞᱮ ᱚᱱᱟ ᱫᱚ ᱯᱷᱚᱱᱮᱴᱤᱠ ᱥᱤᱢᱵᱚᱞ ᱠᱚ ᱢᱮᱛᱟᱜ ᱠᱟᱱᱟ᱾ ᱟᱫᱚ ᱧᱮᱞ ᱢᱮ, ᱵᱟᱨᱭᱟ ᱥᱟᱣᱩᱱᱰ, ᱢᱤᱫᱴᱮᱱ ᱜ ᱠᱟᱱᱟ ᱟᱨ ᱢᱤᱫᱴᱮᱱ ᱫᱚ ᱜᱞᱳᱴᱟᱞ ᱥᱴᱚᱯ ᱠᱟᱱᱟ᱾ ᱵᱟᱨᱭᱟ ᱟᱲᱟᱝ ᱞᱟᱹᱜᱤᱫ ᱢᱤᱫᱴᱮᱱ ᱥᱤᱢᱵᱚᱞ ᱠᱟᱱ ᱜᱮᱭᱟ ᱱᱚᱣᱟ᱾ ᱟᱫᱚ ᱵᱚᱞᱮ ᱮᱦᱚᱵ ᱨᱮᱦᱚᱸ ᱱᱤᱭᱟᱹ ᱚᱠᱠᱷᱚᱨ ᱜᱮ ᱢᱮᱱᱟᱜᱼᱟ ᱟᱨ ᱢᱩᱪᱟᱹᱫ ᱨᱮᱦᱚᱸ ᱱᱤᱭᱟᱹ ᱚᱠᱠᱷᱚᱨ ᱜᱮ᱾ ᱱᱤᱭᱟᱹ ᱚᱠᱠᱷᱚᱨ ᱜᱮ ᱢᱮᱱᱟᱜᱼᱟ᱾ ᱟᱫᱚ ᱪᱮᱫ ᱱᱚᱣᱟ ᱞᱤᱯᱤ ᱨᱮᱭᱟᱜ ᱯᱚᱨᱤᱵᱷᱟᱥᱟᱭ ᱡᱟᱥᱴᱤᱯᱷᱟᱭᱮᱫ ᱠᱟᱱ ᱜᱮᱭᱟ? ᱜ ᱨᱮᱭᱟᱜ ᱡᱩᱫᱟᱹ ᱟᱲᱟᱝ ᱦᱳᱱᱟ ᱪᱟᱦᱤᱭᱮ᱾ ᱟᱫᱚ ᱩᱱᱠᱩᱣᱟᱜ ᱫᱚ ᱢᱤᱫᱴᱮᱱ ᱞᱚᱡᱤᱠ ᱢᱮᱱᱟᱜᱼᱟ ᱵᱚᱞᱮ, ᱦᱮᱸ, ᱱᱚᱣᱟ ᱵᱚᱞᱮ ᱵᱷᱟᱣᱮᱞ ᱮ ᱚᱱᱟᱭ ᱰᱤᱜᱞᱳᱴᱟᱞᱟᱭᱤᱡᱽ ᱫᱟ ᱵᱚᱞᱮ᱾ ᱵᱷᱟᱣᱮᱞ ᱫᱚ ᱪᱮᱫ ᱠᱟᱱᱟ? ᱢᱚᱪᱟ ᱠᱷᱚᱡ ᱟᱲᱟᱝᱚᱜ ᱠᱟᱱᱟ, ᱚᱱᱟ ᱫᱚᱠᱚ ᱢᱮᱛᱟᱜ ᱠᱟᱱᱟ ᱵᱚᱞᱮ ᱥᱯᱤᱪ, ᱵᱚᱞᱮ ᱚᱱᱟ ᱚᱨᱜᱮᱱ ᱠᱟᱱᱟ, ᱵᱟᱠᱚ ᱢᱮᱛᱟᱜᱼᱟ ᱚᱱᱟ ᱤᱭᱟᱹ, ᱪᱮᱫ ᱠᱚ ᱢᱮᱛᱟᱜᱼᱟ, ᱥᱯᱤᱪ ᱚᱨ ᱤᱭᱟᱹ ᱛᱮ ᱠᱚ ᱢᱮᱱᱟ᱾ ᱦᱮᱸ, ᱛᱚ ᱵᱚᱞᱮ ᱚᱨᱜᱮᱱ ᱠᱚ ᱢᱚᱪᱟ ᱠᱷᱚᱡ ᱜᱮ ᱤᱭᱟᱹᱜ ᱠᱟᱱᱟ ᱵᱚᱞᱮ᱾ ᱢᱚᱪᱟ ᱠᱷᱚᱡ ᱩᱰᱩᱠᱚᱜ ᱠᱟᱱᱟ᱾ ᱵᱚᱞᱮ ᱵᱮᱱᱟᱜ ᱠᱟᱱᱟ, ᱢᱚᱪᱟ ᱨᱮ ᱵᱮᱱᱟᱜ ᱠᱟᱱᱟ, ᱦᱮᱸ᱾ ᱟᱫᱚ ᱢᱤᱫᱴᱮᱱ ᱥᱤᱢᱵᱚᱞ ᱫᱚ ᱪᱤᱠᱟᱹᱛᱮ ᱟᱲᱟᱝ ᱮ ᱪᱮᱧᱡᱽ ᱫᱟᱲᱮᱭᱟᱜᱼᱟ? ᱯᱷᱚᱱᱮᱴᱤᱠ ᱟᱨᱴᱤᱠᱩᱞᱮᱴᱚᱨᱤ ᱢᱮᱱᱟᱜᱼᱟ, ᱢᱤᱫᱴᱮᱱ ᱟᱲᱟᱝ ᱚᱠᱟ ᱠᱷᱚᱡ ᱟᱲᱟᱝᱚᱜ ᱠᱟᱱᱟ, ᱵᱟᱝ ᱟᱲᱟᱝᱚᱜ ᱠᱟᱱᱟ, ᱪᱮᱫ ᱞᱮᱠᱟ ᱟᱲᱟᱝᱚᱜ ᱠᱟᱱᱟ, ᱡᱚᱛᱚ ᱚᱱᱟ ᱨᱮ ᱥᱴᱟᱰᱤᱜ ᱠᱟᱱᱟ᱾ ᱛᱚ ᱢᱚᱛᱞᱚᱵ ᱱᱚᱣᱟ ᱨᱮᱭᱟᱜ ᱢᱚᱛᱞᱚᱵ ᱠᱟᱱᱟ ᱵᱚᱞᱮ ᱱᱚᱣᱟ ᱦᱤᱥᱟᱹᱵ ᱛᱮᱢ ᱧᱮᱞ ᱠᱷᱟᱡ ᱫᱚ ᱪᱟᱬᱵᱚᱞ ᱫᱚ ᱵᱟ, ᱥᱮᱛᱟ ᱫᱚ ᱪᱟᱬᱵᱚᱞ ᱫᱚ ᱵᱟᱭ ᱴᱷᱮᱯᱮ ᱴᱷᱮᱯᱮᱭᱮᱫᱟ, ᱪᱟᱬᱵᱚᱞ ᱜᱮ ᱥᱮᱛᱟᱭ ᱴᱷᱮᱯᱮ ᱴᱷᱮᱯᱮᱭᱮᱫᱮ ᱠᱟᱱᱟ᱾ ᱵᱚᱞᱮ ᱱᱩᱠᱩᱣᱟᱜ ᱞᱚᱡᱤᱠ ᱦᱤᱥᱟᱹᱵ ᱛᱮ᱾ ᱡᱮᱭᱥᱮ ᱢᱤᱫᱴᱮᱱ ᱤᱧ ᱞᱟᱹᱭ ᱠᱟᱜ ᱱᱚᱣᱟ ᱨᱮ, ᱞᱟᱹᱭᱟᱢ ᱠᱟᱱᱟ, ᱥᱟᱱᱛᱟᱞᱤ ᱨᱮᱜᱮ ᱡᱩᱫᱤ ᱥᱟᱱᱛᱟᱲᱤᱢ ᱚᱞᱟ, ᱟᱫᱚ ᱚᱠᱟᱴᱟᱜ ᱱᱚᱣᱟ ᱨᱮ ᱥᱟᱹᱦᱤᱭᱟ? ᱥᱟᱱᱛᱟᱞᱤ ᱥᱟᱹᱦᱤᱭᱟ ᱥᱮ ᱥᱟᱱᱛᱟᱲᱤ ᱥᱟᱹᱦᱤᱭᱟ ᱥᱮ ᱵᱟᱱᱟᱨ ᱥᱟᱹᱦᱤᱭᱟ? ᱵᱟᱱᱟᱨ ᱫᱚ ᱵᱟᱝ ᱥᱟᱹᱦᱤᱭᱟ, ᱥᱟᱱᱛᱟᱞᱤ ᱥᱟᱹᱦᱤᱭᱟ᱾ ᱡᱩᱫᱤ ᱲᱟᱢ ᱞᱟᱜᱟᱣᱟ, ᱛᱚ ᱚᱱᱟ ᱫᱚ ᱥᱟᱱᱛᱟᱞᱤ ᱫᱚ ᱜᱟᱞᱟᱛ ᱦᱩᱭᱱᱟ, ᱵᱟᱠᱚ ᱢᱮᱱᱟ ᱥᱩᱫᱽᱫᱷ ᱣᱚᱨᱛᱚᱱᱤ, ᱥᱩᱫᱽᱫᱷ ᱞᱮᱠᱷᱟᱱ, ᱱᱚᱣᱟ ᱫᱚᱠᱚ ᱢᱮᱛᱟᱜ ᱠᱟᱱᱟ, ᱵᱟᱝ ᱦᱩᱭᱩᱜ ᱠᱟᱱᱟ᱾ ᱟᱨ ᱱᱚᱣᱟ ᱨᱮᱢᱟ ᱟᱭᱢᱟ ᱟᱭᱢᱟ ᱪᱤᱱᱦᱟᱹ ᱨᱮᱭᱟᱜ ᱜᱮ ᱢᱟᱞᱚᱴ ᱢᱮᱱᱟᱜᱼᱟ, ᱟᱠᱟᱞ ᱢᱮᱱᱟᱜᱼᱟ, ᱵᱚᱞᱮ ᱠᱚᱢᱯᱞᱤᱴ ᱜᱮ ᱵᱟᱹᱱᱩᱜᱼᱟ᱾ ᱟᱫᱚ ᱚᱞᱟᱢ ᱛᱚ ᱚᱱᱟ ᱥᱩᱫᱷᱨᱟᱹᱣ ᱥᱩᱫᱷᱨᱟᱹᱣ ᱛᱮᱜᱮ ᱢᱟ 100 ᱥᱟᱞᱮᱢ ᱢᱟᱱᱞᱤᱭᱟ ᱜᱟᱞᱟᱛ ᱚᱞ ᱟᱠᱟᱱᱟ, ᱵᱤᱠᱨᱤᱛ ᱥᱟᱱᱛᱟᱞᱤ ᱚᱞ ᱟᱠᱟᱱᱟ᱾ ᱛᱟᱭᱚᱢ ᱛᱮᱢ ᱧᱮᱞ ᱩᱨᱩᱢᱟ, ᱟᱞᱮ ᱢᱟᱞᱮ ᱧᱮᱞ ᱩᱨᱩᱢ ᱠᱟᱜ ᱛᱮ ᱢᱟᱞᱮ ᱵᱤᱨᱳᱫᱷᱮᱫ ᱠᱟᱱ, ᱛᱟᱭᱚᱢ ᱛᱮ ᱟᱨᱦᱚᱸ ᱧᱮᱞ ᱵᱟᱲᱟ, ᱵᱟᱝ, ᱱᱚᱣᱟ ᱫᱚ ᱟᱹᱰᱤ ᱜᱟᱞᱟᱛ ᱦᱩᱭ ᱟᱠᱟᱱᱟ᱾ ᱛᱚ ᱚᱱᱟ ᱥᱩᱫᱷᱨᱟᱹᱣ ᱥᱩᱫᱷᱨᱟᱹᱣ ᱛᱮᱜᱮ ᱥᱟᱱᱛᱟᱞᱤ ᱯᱟᱹᱨᱥᱤ ᱢᱟ 100 ᱥᱟᱞ ᱞᱟᱜᱟᱜᱼᱟ᱾ ᱟᱭᱢᱟ ᱦᱚᱲ ᱠᱚ ᱢᱮᱱᱫᱟ ᱱᱤᱛ ᱦᱚᱸ ᱵᱚᱞᱮ ᱡᱩᱫᱤ ᱩᱱᱟᱹᱜ ᱯᱷᱚᱞᱴ ᱢᱮᱱᱟᱜ ᱠᱷᱟᱡ ᱥᱮ ᱵᱟᱠᱚ ᱢᱮᱱᱟᱜ ᱠᱷᱟᱡ ᱵᱚᱞᱮ ᱛᱨᱩᱴᱤ ᱢᱮᱱᱟᱜ ᱠᱷᱟᱡ ᱥᱮ ᱵᱟᱝ ᱠᱚᱢᱯᱞᱤᱴ ᱠᱷᱟᱡ ᱫᱚ, ᱛᱚ ᱵᱮᱱᱟᱣ ᱟᱵᱚᱱ᱾ ᱛᱚ ᱩᱱᱫᱤᱱ ᱫᱚ ᱵᱮᱱᱟᱣ ᱵᱟᱯᱮ ᱢᱮᱱᱮᱫ ᱛᱟᱦᱮᱱᱟ ᱥᱮ ᱡᱟᱦᱟᱸᱭ ᱜᱮ ᱵᱟᱠᱚ ᱢᱮᱱᱮᱫ ᱛᱟᱦᱮᱱᱟ ᱚᱞᱪᱤᱠᱤ ᱥᱚᱢᱚᱨᱛᱷᱚᱠ᱾ ᱛᱚᱵᱮ ᱱᱤᱛᱚᱜ ᱵᱤᱨᱳᱫᱷ ᱦᱩᱭ ᱟᱠᱟᱱ ᱠᱷᱟᱡ ᱟᱞᱮ ᱛᱚ ᱚᱱᱟ ᱥᱩᱫᱷᱨᱟᱹᱣ ᱨᱮᱭᱟᱜ ᱵᱚᱞᱮ ᱟᱪᱪᱷᱟ, ᱚᱞᱪᱤᱠᱤ ᱥᱩᱫᱷᱟᱹᱨ ᱠᱟᱛᱮ ᱚᱱᱟ ᱦᱚᱸ ᱵᱟᱯᱮ ᱦᱮᱡᱟ? ᱥᱩᱫᱷᱟᱹᱨ ᱞᱟᱹᱜᱤᱫ ᱢᱟ ᱮᱱᱛᱮ ᱯᱮ ᱥᱩᱫᱷᱟᱹᱨ ᱞᱮᱜᱟᱭ ᱠᱷᱟᱡ ᱫᱚ, ᱡᱟᱦᱟᱸᱭ ᱜᱮᱠᱚ ᱥᱩᱫᱷᱟᱹᱨ ᱠᱷᱟᱡ ᱫᱚ, ᱱᱤᱛᱚᱜ ᱯᱮ ᱥᱩᱫᱷᱟᱹᱨ ᱠᱷᱟᱡ ᱥᱮ ᱥᱤᱢᱵᱚᱞ ᱯᱮ ᱮᱰ ᱠᱷᱟᱡ ᱛᱚ ᱱᱚᱣᱟ ᱦᱚᱸ ᱯᱨᱩᱵᱷᱚᱜ ᱠᱟᱱᱟ᱾ ᱱᱚᱣᱟ ᱫᱚ ᱢᱤᱫᱴᱮᱱ ᱵᱚᱞᱮ ᱯᱟᱹᱦᱤᱞ ᱠᱷᱚᱡ ᱵᱚᱞᱮ ᱡᱚᱵᱚᱨᱡᱚᱥᱛᱤ, ᱚᱱᱟ ᱫᱚ ᱵᱟᱝᱜᱟᱞ ᱨᱮ, ᱟᱥᱟᱢ ᱨᱮ ᱡᱚᱵᱚᱨᱡᱚᱥᱛᱤ ᱞᱟᱹᱜᱩ ᱠᱟᱛᱮᱫ ᱦᱚᱲ ᱥᱟᱱᱛᱟᱞᱤ ᱦᱚᱲ ᱠᱚ ᱵᱮᱣᱠᱩᱯ ᱠᱚ ᱵᱮᱱᱟᱣ ᱟᱠᱟᱫ ᱠᱚᱣᱟ ᱱᱤᱛ ᱦᱟᱹᱵᱤᱡ ᱛᱮ᱾ ᱟᱨ ᱛᱤᱱᱟᱹᱜ ᱚᱞ ᱟᱠᱟᱱ ᱚᱱᱟ ᱠᱚᱫᱚ ᱟᱞᱛᱩ ᱯᱷᱟᱞᱛᱩ ᱯᱩᱛᱷᱤ ᱠᱚᱜᱮ ᱞᱮᱠᱷᱟᱜᱼᱟ᱾ ᱵᱟᱥ ᱚᱱᱟ ᱦᱚᱸ ᱯᱨᱩᱵᱷᱚᱜ ᱠᱟᱱᱟ, ᱯᱨᱩᱵᱷᱚᱜᱼᱟ ᱵᱚᱞᱮ ᱡᱩᱫᱤ ᱡᱟᱦᱟᱸᱭ ᱵᱮᱱᱟᱣ ᱨᱮᱭᱟᱜ ᱠᱩᱨᱩᱢᱩᱴᱩᱭ ᱠᱷᱟᱡ ᱫᱚ᱾ ᱵᱟᱥ ᱱᱤᱭᱟᱹ ᱠᱟᱛᱷᱟ ᱠᱟᱱ ᱜᱮᱭᱟ, ᱟᱨ ᱡᱟᱹᱥᱛᱤ ᱫᱚ ᱵᱟᱝ ᱠᱟᱱᱟ᱾ ᱟᱪᱪᱷᱟ, ᱦᱚᱸᱜᱼᱚᱭ ᱡᱮ ᱱᱚᱣᱟ ᱟᱯᱮ ᱚᱞᱪᱤᱠᱤ ᱯᱮ ᱵᱤᱨᱩᱫᱷ ᱫᱟ, ᱱᱚᱝᱠᱟᱱ ᱦᱚᱲ ᱡᱮ ᱟᱯᱮ ᱫᱚ ᱪᱮᱫ ᱤᱝᱨᱮᱡᱽ ᱨᱮᱱ ᱜᱳᱞᱟᱢ ᱠᱟᱱᱟ ᱯᱮ ᱥᱮ ᱪᱮᱫ ᱞᱮᱠᱟ, ᱵᱚᱞᱮ ᱤᱝᱨᱮᱡᱟᱜ ᱤᱭᱟᱹ ᱜᱮᱯᱮ ᱱᱚᱝᱠᱟ ᱯᱮ ᱤᱭᱟᱹᱭᱮᱫᱟ, ᱚᱠᱟ ᱫᱚ? ᱤᱝᱨᱮᱡᱽ ᱜᱳᱞᱟᱢ ᱨᱮᱭᱟᱜ ᱡᱩᱫᱤ ᱟᱢ ᱯᱚᱨᱤᱵᱷᱟᱥᱟᱢ ᱞᱟᱹᱭ ᱞᱮᱠᱷᱟᱡ, ᱚᱠᱚᱭ ᱨᱚᱲᱮᱫ ᱠᱟᱱ, ᱚᱠᱚᱭ ᱠᱚᱠᱚ ᱨᱚᱲᱮᱫ ᱠᱟᱱ, ᱚᱱᱠᱟ ᱦᱚᱲᱮᱢ ᱠᱩᱞᱤ ᱞᱮᱠᱷᱟᱡ ᱵᱟᱭ ᱞᱟᱹᱭ ᱫᱟᱲᱮᱭᱟᱜᱼᱟ᱾ ᱜᱳᱞᱟᱢ ᱨᱮᱭᱟᱜ ᱯᱚᱨᱤᱵᱷᱟᱥᱟ ᱫᱚ ᱪᱮᱫ ᱠᱟᱱᱟ? ᱜᱳᱞᱟᱢ ᱨᱮᱭᱟᱜ ᱯᱚᱨᱤᱵᱷᱟᱥᱟ ᱫᱚᱢ ᱢᱮᱱ ᱞᱮᱠᱷᱟᱡ, ᱚᱠᱚᱭᱟᱜ ᱫᱚ ᱟᱭᱟᱜ ᱵᱚᱞᱮ ᱚᱱᱟ ᱠᱚ ᱢᱮᱱᱟ ᱡᱟᱦᱟᱱᱟᱜ ᱡᱤᱱᱤᱥ ᱜᱮ ᱟᱭᱟᱜ ᱢᱚᱱᱮᱛᱮ, ᱪᱟᱦᱮ ᱟᱹᱱ ᱠᱟᱱ, ᱟᱹᱨᱤ ᱠᱟᱱ, ᱠᱟᱹᱱᱩᱱ ᱠᱟᱱ, ᱪᱮᱫ ᱠᱟᱱ, ᱟᱭᱟᱜ ᱵᱚᱞᱮ ᱦᱩᱫᱤᱥ ᱞᱮᱠᱟ ᱵᱟᱭ ᱪᱟᱞᱟᱣ ᱫᱟᱲᱮᱭᱟᱜ ᱠᱟᱱ, ᱮᱴᱟᱜ ᱦᱚᱲᱟᱜ ᱵᱚᱞᱮ ᱦᱩᱠᱩᱢ ᱛᱮ ᱪᱟᱞᱟᱜ ᱠᱟᱱ, ᱚᱱᱠᱟᱱ ᱜᱮ ᱜᱩᱞᱟᱢ᱾ ᱤᱝᱨᱮᱡᱽ ᱫᱚ ᱪᱮᱫ ᱠᱚ ᱦᱩᱠᱩᱢ ᱟᱞᱮ ᱠᱟᱱᱟ ᱟᱞᱮ? ᱪᱮᱫ ᱠᱚ ᱦᱩᱠᱩᱢ ᱟᱞᱮ ᱠᱟᱱ ᱛᱮ ᱵᱚᱞᱮ ᱟᱞᱮ ᱤᱝᱨᱮᱡᱽ ᱜᱩᱞᱟᱢ ᱞᱮ ᱞᱮᱠᱷᱟᱜ ᱠᱟᱱᱟ ᱵᱚᱞᱮ ᱚᱞᱪᱤᱠᱤ ᱵᱤᱨᱳᱫᱷᱤ ᱫᱚ? ᱟᱪᱪᱷᱟ, ᱦᱚᱸᱜᱼᱚᱭ ᱡᱮ ᱵᱟᱠᱣᱟᱥ ᱚᱞ ᱠᱚᱣᱟᱜ ᱚᱠᱚᱭ ᱯᱚᱱᱰᱤᱛ ᱨᱚᱜᱷᱩᱱᱟᱛᱷ ᱢᱩᱨᱢᱩ ᱚᱠᱟ ᱚᱞᱪᱤᱠᱤ ᱥᱤᱨᱡᱟᱹᱣ ᱟᱠᱟᱫ ᱥᱮ ᱵᱮᱱᱟᱣ ᱟᱠᱟᱫ, ᱱᱩᱭᱟᱜ ᱫᱚ ᱢᱮᱱᱠᱷᱟᱱ ᱦᱚᱸᱜᱼᱚ ᱱᱚᱝᱠᱟ ᱯᱮ ᱵᱤᱨᱳᱫᱷ ᱫᱟ ᱡᱮ ᱱᱚᱣᱟ ᱫᱚ ᱚᱵᱳᱭᱜᱟᱱᱤᱠ ᱜᱮᱭᱟ, ᱱᱚᱣᱟ ᱫᱚ ᱟᱱᱥᱟᱭᱮᱱᱴᱤᱯᱷᱤᱠ ᱜᱮᱭᱟ, ᱱᱚᱣᱟ ᱞᱮᱠᱟ ᱟᱭᱢᱟ ᱠᱟᱛᱷᱟ ᱯᱮ ᱨᱚᱲ ᱫᱟ᱾ ᱟᱫᱚ ᱪᱮᱫᱟᱜ ᱵᱚᱞᱮ ᱟᱯᱮ ᱫᱚ ᱥᱟᱱᱛᱟᱲ ᱨᱮᱱ ᱢᱤᱫ ᱵᱤᱨᱳᱫᱷᱤ ᱞᱮᱠᱟ ᱜᱮᱯᱮ ᱵᱩᱡᱷᱟᱹᱜ ᱠᱟᱱᱟ? ᱥᱟᱱᱛᱟᱞᱤ ᱨᱮᱱ ᱢᱤᱫ ᱵᱤᱨᱳᱫᱷᱤ ᱫᱚ ᱚᱠᱟ ᱞᱮᱠᱟᱱ ᱠᱚᱠᱚ ᱢᱮᱛᱟᱣ ᱠᱚᱣᱟ? ᱚᱠᱚᱭ ᱫᱚ ᱱᱩᱠᱩ ᱢᱮᱱᱟ ᱥᱟᱱᱛᱟᱞ ᱨᱮᱭᱟᱜ ᱡᱤᱱᱤᱥᱮ ᱵᱤᱨᱳᱫᱷᱟ᱾ ᱥᱟᱱᱛᱟᱞᱤ ᱵᱷᱟᱥᱟ ᱫᱚ ᱵᱟᱞᱮ ᱵᱤᱨᱳᱫᱷ ᱫᱟ ᱟᱞᱮ ᱫᱚ᱾ ᱥᱟᱱᱛᱟᱞᱤ ᱞᱟᱹᱜᱤᱫ ᱞᱤᱯᱤ ᱚᱞᱪᱤᱠᱤ ᱞᱮ ᱵᱤᱨᱳᱫᱷ ᱫᱟ᱾ ᱚᱞᱪᱤᱠᱤ ᱞᱤᱯᱤ ᱯᱮ ᱵᱤᱨᱳᱫᱷ? ᱵᱤᱨᱳᱫᱷ ᱫᱟ᱾ ᱚᱞᱪᱤᱠᱤ ᱞᱤᱯᱤ ᱞᱮ ᱵᱤᱨᱳᱫᱷ ᱫᱟ᱾ ᱟᱞᱮ ᱫᱚ ᱯᱟᱹᱨᱥᱤ ᱨᱮᱱ ᱫᱩᱞᱟᱹᱲᱤᱭᱟᱹ ᱠᱟᱱᱟᱞᱮ, ᱚᱱᱟ ᱛᱮᱜᱮ ᱞᱮ ᱵᱤᱨᱳᱫᱷ ᱫᱟ᱾ ᱯᱟᱹᱨᱥᱤ ᱨᱮᱱ ᱫᱩᱞᱟᱹᱲᱤᱭᱟᱹ ᱠᱟᱨᱚᱱ ᱛᱮᱜᱮ ᱞᱮ ᱵᱤᱨᱳᱫᱷ ᱮᱫᱟ᱾ ᱪᱮᱫᱟᱜ ᱞᱮ ᱧᱮᱞ ᱩᱨᱩᱢ ᱫᱟ ᱱᱚᱣᱟ ᱞᱤᱯᱤ ᱛᱮ ᱥᱟᱱᱛᱟᱞᱤ ᱯᱟᱹᱨᱥᱤ ᱫᱚ ᱚᱱᱟ ᱠᱚ ᱢᱮᱱᱟ ᱵᱟᱹᱲᱤᱡᱚᱜ ᱠᱟᱱᱟ, ᱚᱱᱟ ᱠᱚ ᱢᱮᱱᱟ ᱵᱤᱠᱨᱤᱛᱚᱜ ᱠᱟᱱᱟ, ᱚᱱᱟ ᱛᱮᱜᱮ ᱟᱞᱮ ᱫᱚᱞᱮ ᱵᱤᱨᱳᱫᱷ ᱮᱫᱟ᱾ ᱟᱨ ᱵᱤᱨᱳᱫᱷ ᱨᱮᱭᱟᱜ ᱠᱟᱨᱚᱱ ᱫᱚ ᱮᱴᱟᱜ ᱫᱚ ᱵᱟᱹᱱᱩᱜᱼᱟ, ᱵᱟᱥ ᱱᱚᱣᱟ ᱨᱮ ᱟᱭᱢᱟ ᱟᱭᱢᱟ ᱪᱤᱱᱦᱟᱹ ᱵᱟᱹᱱᱩᱜᱼᱟ, ᱵᱟᱥ ᱤᱱᱟᱹ ᱠᱟᱱ ᱜᱮᱭᱟ᱾ ᱟᱨ ᱡᱟᱦᱟᱸᱭ ᱢᱮᱱ ᱮᱫᱟ ᱮᱴᱟᱜ ᱮᱴᱟᱜ ᱦᱚᱲᱟᱜ ᱵᱮᱱᱟᱣ ᱫᱚᱯᱮ ᱤᱭᱟᱹᱭᱮᱫᱟ, ᱦᱟᱱᱠᱟᱭᱮᱫᱟ, ᱡᱮᱭᱥᱮ ᱫᱮᱣᱱᱟᱜᱽᱨᱤ, ᱟᱫᱚ ᱫᱮᱣᱱᱟᱜᱽᱨᱤ ᱵᱮᱱᱟᱣ ᱟᱠᱟᱱᱟ ᱥᱟᱱᱛᱟᱞᱤ ᱞᱟᱹᱜᱤᱫ ᱫᱚ ᱵᱟᱝ ᱵᱮᱱᱟᱣ ᱟᱠᱟᱱᱟ᱾ ᱚᱸᱰᱮ ᱠᱚ ᱢᱮᱱᱟ, ᱢᱮᱱᱠᱷᱟᱱ ᱱᱚᱣᱟ ᱢᱚᱰᱤᱯᱷᱟᱭ ᱠᱟᱛᱮ ᱥᱟᱱᱛᱟᱞᱤ ᱞᱟᱹᱜᱤᱫ ᱱᱤᱯᱷᱩᱴ ᱚᱞᱚᱜᱚᱜ ᱠᱟᱱᱟ, ᱥᱟᱱᱛᱟᱞᱤ ᱟᱲᱟᱝ ᱦᱤᱥᱟᱹᱵ ᱛᱮᱜᱮ ᱚᱱᱟ ᱫᱚ ᱢᱚᱰᱤᱯᱷᱟᱭ ᱟᱠᱟᱱᱟ᱾ ᱞᱮᱠᱤᱱ ᱢᱟᱛᱨᱟ ᱪᱤᱱᱦᱟᱹ ᱞᱟᱜᱟᱣ ᱠᱟᱛᱮ ᱚᱱᱟᱨᱮ ᱡᱟᱦᱟᱱ ᱫᱤᱠᱠᱟᱛ ᱵᱟᱹᱱᱩᱜ ᱛᱮ ᱚᱱᱟ ᱫᱚ ᱥᱟᱯᱳᱨᱴᱚᱜ ᱠᱟᱱᱟ, ᱟᱨ ᱡᱟᱦᱟᱱᱟᱜ ᱫᱚ ᱵᱟᱝ ᱠᱟᱱᱟ᱾ ᱟᱨ ᱚᱱᱮ ᱠᱚ ᱢᱮᱱᱟ, ᱟᱯᱱᱟᱨ ᱦᱚᱲᱮ ᱵᱮᱱᱟᱣ ᱟᱠᱟᱫᱟ, ᱟᱯᱱᱟᱨ ᱦᱚᱲ ᱵᱮᱱᱟᱣ ᱟᱠᱟᱫ ᱛᱮᱫᱚ ᱪᱮᱫ ᱪᱤᱠᱟᱹᱭᱮᱱᱟ? ᱩᱱᱤ ᱚᱱᱟᱨᱮ ᱵᱚᱞᱮ ᱥᱟᱱᱛᱟᱞᱤ ᱟᱲᱟᱝ ᱦᱤᱥᱟᱹᱵ ᱛᱮ ᱵᱟᱭ ᱵᱮᱱᱟᱣ ᱟᱠᱟᱫ, ᱚᱱᱟ ᱛᱮᱜᱮ ᱵᱤᱨᱳᱫᱷ ᱨᱮᱭᱟᱜ ᱢᱟᱨᱟᱝ ᱠᱟᱛᱷᱟ ᱫᱚ ᱠᱟᱱᱟ᱾ ᱚᱱᱟ ᱛᱮᱜᱮ ᱵᱤᱨᱳᱫᱷ ᱠᱟᱱᱟ᱾ ᱟᱯᱱᱟᱨ ᱦᱚᱲ ᱵᱮᱱᱟᱣ ᱟᱠᱟᱫ ᱛᱮᱫᱚ ᱵᱚᱞᱮ ᱩᱱᱤ ᱫᱚ ᱢᱮᱫ ᱡᱟᱹᱯᱤᱫ ᱠᱟᱛᱮ ᱫᱚ ᱚᱦᱚᱧ ᱥᱟᱯᱳᱨᱴ ᱠᱮᱭᱟ ᱚᱱᱟ ᱫᱚ᱾ ᱵᱟᱥ ᱱᱤᱭᱟᱹ ᱠᱟᱛᱷᱟ ᱠᱟᱱᱟ, ᱟᱨ ᱡᱟᱦᱟᱱᱟᱜ ᱫᱚ ᱵᱟᱝ ᱠᱟᱱᱟ᱾ ᱦᱚᱸ, ᱥᱟᱱᱟᱭᱮᱫ ᱢᱮᱭᱟ ᱵᱚᱞᱮ? ᱟᱞᱮ ᱫᱚ ᱱᱚᱣᱟ ᱞᱮ ᱵᱤᱨᱳᱫᱷ ᱫᱟ ᱡᱮ ᱟᱵᱚᱨᱮᱱ ᱱᱤᱛᱚᱜ ᱡᱮᱭᱥᱮ ᱢᱮᱱᱟᱜ ᱠᱚᱣᱟ ᱥᱟᱱᱛᱟᱲ ᱯᱟᱨᱜᱟᱱᱟ ᱨᱮ ᱟᱵᱚᱨᱮᱱ ᱠᱚᱲᱟ ᱠᱚ ᱥᱮ ᱯᱟᱹᱴᱷᱩᱣᱟᱹ ᱠᱚ, ᱡᱮ ᱚᱞ ᱞᱤᱯᱤ ᱫᱚ ᱵᱟᱠᱚ ᱯᱟᱲᱦᱟᱣ ᱠᱟᱫᱟ ᱟᱨ ᱵᱟᱠᱚ ᱵᱟᱲᱟᱭᱟ ᱱᱤᱛ ᱦᱟᱹᱵᱤᱡ ᱛᱮ᱾ ᱟᱫᱚ ᱥᱟᱱᱛᱟᱞᱤ ᱟᱞᱮ ᱫᱚ ᱪᱮᱫ ᱵᱟᱠᱚ ᱵᱟᱲᱟᱭᱟ? ᱚᱞ ᱪᱤᱠᱤ? ᱦᱮᱸ, ᱚᱞ ᱞᱤᱯᱤ ᱵᱚᱞᱮ, ᱚᱠᱟ ᱫᱚᱠᱚ ᱚᱞ ᱪᱤᱠᱤ ᱥᱟᱱᱛᱟᱞᱤ ᱵᱚᱱ ᱢᱮᱛᱟᱜ ᱠᱟᱱᱟ ᱛᱚ, ᱚᱱᱟ ᱫᱚ ᱱᱤᱛ ᱦᱟᱹᱵᱤᱡ ᱛᱮ ᱟᱹᱰᱤ ᱜᱟᱱ ᱚᱠᱷᱚᱨ ᱜᱮ ᱵᱟᱠᱚ ᱩᱨᱩᱢ ᱠᱟᱫᱟ ᱟᱨ ᱵᱟᱠᱚ ᱧᱮᱞ ᱠᱟᱫᱟ᱾ ᱟᱫᱚ ᱥᱟᱱᱛᱟᱞ ᱠᱚ ᱞᱟᱹᱜᱤᱫ ᱠᱟᱱᱟ ᱱᱚᱣᱟ ᱫᱚ, ᱪᱮᱫ ᱡᱟᱹᱨᱩᱲ ᱠᱟᱱᱟ ᱛᱚ? ᱥᱟᱱᱛᱟᱞᱤ ᱠᱚ ᱞᱟᱹᱜᱤᱫ ᱠᱟᱱᱟ, ᱴᱷᱤᱠ ᱜᱮᱭᱟ, ᱟᱞᱮ ᱫᱚ ᱵᱷᱟᱥᱟ ᱫᱚ ᱵᱟᱞᱮ ᱵᱤᱨᱳᱫᱷ ᱫᱟ᱾ ᱟᱞᱮ ᱡᱮᱭᱥᱮ ᱠᱚ ᱯᱟᱲᱦᱟᱣ ᱠᱟᱱᱟ ᱱᱤᱛᱚᱜ ᱮᱠᱮᱱ ᱫᱮᱣᱱᱟᱜᱽᱨᱤ ᱛᱮᱠᱚ ᱯᱟᱲᱦᱟᱣ ᱠᱟᱱᱟ᱾ ᱱᱤᱛᱚᱜ ᱟᱵᱚᱨᱮᱱ ᱵᱚᱱ ᱧᱮᱞ ᱠᱚᱣᱟ ᱯᱨᱚᱯᱷᱮᱥᱚᱨ, ᱰᱟᱠᱛᱚᱨ, ᱤᱧᱡᱤᱱᱤᱭᱟᱨ, ᱯᱤᱡᱤ ᱵᱟᱲᱟᱣ ᱠᱟᱫᱟ ᱠᱚ, ᱢᱮᱱᱠᱷᱟᱱ ᱩᱱᱠᱩ ᱫᱚ ᱱᱚᱣᱟ ᱚᱞ ᱪᱤᱠᱤ ᱤᱭᱟᱹ ᱛᱮᱫᱚ ᱵᱟᱠᱚ ᱤᱭᱟᱹᱣ ᱠᱟᱫᱟ, ᱮᱠᱮᱱ ᱫᱮᱣᱱᱟᱜᱽᱨᱤ ᱵᱷᱟᱥᱟ ᱛᱮᱜᱮ ᱠᱚ ᱤᱭᱟᱹ ᱵᱮᱱᱟᱣ ᱠᱟᱱᱟ᱾ ᱟᱫᱚ ᱚᱱᱟ ᱴᱨᱮᱱᱤᱝ ᱠᱚ ᱮᱢᱟ ᱠᱚᱣᱟ ᱱᱤᱛ, ᱚᱱᱟᱨᱮ ᱟᱨᱦᱚᱸ ᱥᱚᱢᱚᱭ ᱠᱚ ᱦᱟᱛᱟᱣᱟ ᱛᱚ᱾ ᱟᱫᱚ ᱥᱚᱢᱚᱭ ᱫᱚ ᱞᱟᱜᱟᱜᱼᱟ, ᱞᱟᱜᱟᱜᱼᱟ, ᱢᱮᱱᱠᱷᱟᱱ ᱪᱮᱫ ᱫᱚ ᱡᱟᱹᱨᱩᱲ ᱠᱟᱱ ᱜᱮᱭᱟ ᱛᱚ᱾ ᱱᱚᱣᱟ ᱥᱟᱱᱛᱟᱞ ᱠᱚᱣᱟᱜ ᱠᱟᱱᱟ, ᱥᱟᱱᱛᱟᱞ ᱠᱚᱣᱟᱜ ᱟᱯᱮᱭᱟᱜ ᱞᱤᱯᱤ ᱠᱟᱱᱟ᱾ ᱞᱤᱯᱤ ᱚᱱᱟ ᱜᱮᱛᱚ, ᱞᱤᱯᱤ ᱜᱮᱛᱚ ᱵᱟᱝ ᱵᱩᱡᱷᱟᱹᱜ ᱠᱟᱱᱟ ᱡᱮ ᱞᱤᱯᱤ ᱟᱞᱮ ᱪᱤᱠᱟᱹ ᱛᱮᱞᱮ ᱪᱮᱫᱟ ᱟᱨ ᱪᱤᱠᱟᱹ ᱛᱮᱠᱚ ᱪᱮᱫᱟ ᱱᱤᱛᱚᱜ? ᱟᱠᱚ ᱵᱷᱟᱥᱟ ᱢᱟ ᱥᱟᱱᱛᱟᱞᱤ ᱢᱟ ᱚᱱᱟ ᱠᱚ ᱚᱞᱮᱫ ᱠᱟᱱ ᱫᱮᱣᱱᱟᱜᱽᱨᱤ ᱛᱮᱜᱮ ᱡᱚᱛᱚ ᱠᱚ ᱚᱞᱮᱫ ᱠᱟᱱᱟ ᱛᱚ, ᱚᱱᱟ ᱢᱟᱠᱚ ᱧᱮᱞ ᱴᱷᱤᱠᱮᱫ ᱠᱟᱱᱟ᱾ ᱛᱚ ᱱᱚᱣᱟ ᱥᱟᱱᱛᱟᱞᱤ ᱵᱷᱟᱥᱟ ᱫᱚ ᱱᱚᱣᱟ ᱥᱟᱱᱛᱟᱞ ᱯᱟᱨᱜᱟᱱᱟ ᱨᱮᱫᱚ ᱫᱮᱣᱱᱟᱜᱽᱨᱤ ᱵᱷᱟᱥᱟ ᱛᱮᱜᱮ ᱵᱚᱞᱮ ᱥᱟᱱᱛᱟᱞᱤ ᱫᱚ ᱪᱟᱞᱟᱜ ᱡᱟᱹᱨᱩᱲ ᱠᱟᱱᱟ᱾ ᱱᱚᱣᱟ ᱵᱩᱜᱽᱲᱤ ᱵᱷᱟᱥᱟ ᱫᱚ ᱱᱚᱰᱮ ᱫᱚ ᱵᱟᱞᱮ ᱥᱮᱱ ᱦᱚᱪᱚᱜᱼᱟ᱾ ᱵᱩᱜᱽᱲᱤ ᱵᱷᱟᱥᱟ ᱢᱮᱱ ᱠᱮᱫᱟ, ᱱᱚᱣᱟ ᱵᱩᱜᱽᱲᱤ ᱵᱷᱟᱥᱟ ᱫᱚ ᱪᱮᱫ ᱞᱮᱠᱟ ᱟᱨᱦᱚᱸ? ᱵᱩᱜᱽᱲᱤ ᱵᱷᱟᱥᱟ ᱫᱚ ᱪᱮᱫᱟᱜ ᱵᱟᱠᱚ ᱢᱮᱱᱟ ᱚᱠᱟᱛᱮ ᱪᱟᱞᱟᱜ ᱠᱟᱱᱮᱢ ᱥᱮ ᱵᱚᱭᱦᱟ, ᱡᱟᱶᱟᱭ ᱜᱚᱢᱠᱮ ᱢᱮ ᱜᱚᱢᱠᱮ᱾ ᱟᱵᱚ ᱢᱟ ᱱᱚᱰᱮ ᱵᱚᱱ ᱢᱮᱛᱟ ᱠᱚᱣᱟ ᱡᱟᱶᱟᱭ ᱜᱚᱢᱠᱮ, ᱡᱟᱶᱟᱭ ᱜᱚᱢᱠᱮ, ᱦᱚᱲ ᱦᱚᱸ ᱢᱮᱛᱟᱭᱟ ᱜᱚᱢᱠᱮ᱾ ᱚᱠᱟ ᱴᱩᱠᱩ ᱵᱩᱡᱷᱟᱹᱣᱟ? ᱱᱚᱣᱟ ᱵᱟᱠᱚ ᱵᱩᱡᱷᱟᱹᱣ ᱫᱟᱲᱮᱭᱟᱜᱼᱟ᱾ ᱵᱟᱠᱚ ᱵᱩᱡᱷᱟᱹᱣ ᱫᱟᱲᱮᱭᱟᱜᱼᱟ ᱛᱚ᱾ ᱤᱧ ᱫᱚ ᱚᱱᱟ ᱤᱭᱟᱹ ᱛᱮᱜᱮ ᱵᱟᱹᱧ ᱠᱩᱥᱤᱭᱟᱜ ᱠᱟᱱᱟ ᱡᱮ ᱟᱨᱦᱚᱸ ᱱᱤᱛ ᱡᱮᱭᱥᱮ ᱱᱤᱛ ᱢᱮᱱᱟᱜ ᱠᱚᱣᱟ ᱛᱷᱚᱨ ᱟᱵᱚᱨᱮᱱ ᱚᱠᱟ ᱫᱚᱠᱚ ᱢᱮᱱᱟᱜ ᱠᱚᱣᱟ ᱯᱟᱹᱴᱷᱩᱣᱟᱹ ᱠᱚ ᱡᱮ ᱠᱚ ᱯᱟᱲᱦᱟᱣ ᱵᱟᱲᱟᱣ ᱠᱟᱱᱟ, ᱱᱤᱛ ᱟᱨᱦᱚᱸ ᱩᱱᱠᱩ ᱪᱮᱫ ᱞᱟᱹᱜᱤᱫ ᱟᱨᱦᱚᱸ ᱟᱹᱰᱤ ᱟᱭᱜᱟᱱ ᱥᱚᱢᱚᱭ ᱞᱟᱜᱟᱣ ᱠᱚᱣᱟ, ᱟᱹᱰᱤ ᱜᱟᱱ ᱥᱚᱢᱚᱭ ᱞᱟᱜᱟᱣ ᱠᱚᱣᱟ᱾ ᱟᱨ ᱚᱠᱟ ᱱᱤᱛᱚᱜ ᱫᱮᱣᱱᱟᱜᱽᱨᱤ ᱛᱮ ᱡᱮᱭᱥᱮ ᱥᱟᱱᱛᱟᱞᱤ ᱠᱚ ᱯᱟᱲᱦᱟᱣ ᱠᱟᱫᱟ, ᱚᱱᱟ ᱫᱚ ᱮᱱᱛᱮᱫ ᱠᱚ ᱪᱮᱫ ᱤᱫᱤ ᱠᱟᱫᱟ᱾ ᱟᱞᱮ ᱫᱚ ᱱᱚᱣᱟ ᱵᱷᱟᱥᱟ ᱫᱚ ᱵᱟᱞᱮ ᱵᱤᱨᱳᱫᱷᱟ, ᱡᱮ ᱥᱟᱱᱛᱟᱞᱤ ᱵᱷᱟᱥᱟ ᱫᱚ ᱟᱵᱚᱣᱟᱜ ᱜᱚᱜᱚ ᱟᱲᱟᱝ ᱥᱮ ᱵᱟᱵᱟ ᱟᱲᱟᱝ ᱠᱟᱱᱟ, ᱚᱱᱟᱛᱮ ᱵᱷᱟᱥᱟ ᱫᱚ ᱵᱟᱞᱮ ᱵᱤᱨᱳᱫᱷᱟ᱾ ᱱᱚᱣᱟ ᱫᱚ ᱢᱤᱫ ᱟᱱᱟᱡᱚᱴ ᱦᱩᱭᱩᱜᱼᱟ ᱱᱚᱣᱟ ᱜᱮ ᱵᱚᱞᱮ, ᱡᱮ ᱥᱟᱱᱛᱟᱞᱤ ᱵᱷᱟᱥᱟ, ᱟᱵᱚ ᱫᱚ ᱥᱟᱱᱛᱟᱞᱤ ᱵᱷᱟᱥᱟ ᱫᱚ, ᱥᱟᱱᱛᱟᱞᱤ ᱫᱚ ᱟᱵᱚ ᱥᱟᱱᱛᱟᱞ ᱠᱟᱱᱟ ᱵᱚᱱ, ᱚᱱᱟᱛᱮ ᱥᱟᱱᱛᱟᱞ ᱠᱚᱣᱟᱜ ᱵᱷᱟᱥᱟ ᱫᱚ ᱥᱟᱱᱛᱟᱞᱤ ᱜᱮ ᱪᱟᱞᱟᱜᱼᱟ᱾ ᱟᱨ ᱡᱮ ᱵᱟᱵᱚᱱ ᱢᱮᱱᱫᱟ ᱵᱚᱞᱮ ᱱᱚᱣᱟ ᱵᱷᱟᱥᱟ ᱫᱚ ᱥᱟᱱᱛᱟᱞᱤ ᱜᱮ, ᱢᱮᱱᱠᱷᱟᱱ ᱞᱤᱯᱤ ᱫᱚ ᱵᱚᱞᱮ ᱵᱟᱝ ᱪᱟᱞᱟᱜᱼᱟ᱾ ᱵᱟᱝ, ᱱᱚᱰᱮ ᱫᱚ ᱞᱤᱯᱤ ᱫᱚ ᱵᱟᱝ ᱪᱟᱞᱟᱜᱼᱟ, ᱱᱚᱣᱟ ᱚᱞ ᱪᱤᱠᱤ ᱱᱚᱣᱟ ᱞᱤᱯᱤ ᱫᱚ ᱵᱟᱝ ᱪᱟᱞᱟᱜᱼᱟ᱾ ᱵᱚᱞᱮ ᱫᱮᱣᱱᱟᱜᱽᱨᱤ᱾ ᱟᱫᱚ ᱫᱮᱣᱱᱟᱜᱽᱨᱤ ᱢᱟ ᱫᱤᱠᱩᱣᱟᱜ ᱠᱟᱱ᱾ ᱫᱤᱠᱩᱣᱟᱜ ᱠᱟᱱᱟ, ᱟᱫᱚ ᱚᱱᱟ ᱛᱮᱦᱚᱸ ᱛᱚ ᱥᱟᱱᱛᱟᱞᱤ ᱟᱵᱚ ᱵᱚᱱ ᱚᱞ ᱫᱟᱲᱮᱭᱟᱜ ᱠᱟᱱᱟ ᱦᱳ᱾ ᱮᱱᱟᱱ ᱨᱮ ᱱᱩᱭ ᱫᱟᱫᱟ ᱢᱮᱱ ᱠᱮᱫ ᱞᱮᱠᱟ ᱵᱚᱱ ᱚᱞ ᱮᱫᱟ, ᱡᱮᱭᱥᱮ ᱨᱟᱜ ᱮᱫᱟᱭ, ᱚᱱᱟ ᱨᱮᱢᱟ ᱢᱤᱫᱴᱮᱱ ᱚᱠᱷᱚᱨ ᱜᱮ ᱵᱟᱨ ᱤᱭᱟᱹ ᱨᱮᱠᱚ ᱟᱹᱜᱩᱭᱮᱫᱟ᱾ ᱚᱱᱟ ᱤᱭᱟᱹ ᱛᱮᱜᱮ ᱱᱚᱣᱟ ᱫᱚᱞᱮ ᱵᱤᱨᱳᱫᱷ ᱫᱟ ᱟᱞᱮ ᱫᱚ᱾ ᱞᱟᱹᱭ ᱢᱟᱢ ᱞᱟᱹᱭᱮᱫ ᱵᱟᱨ ᱵᱟᱨ ᱵᱷᱟᱥᱟ ᱫᱚ ᱵᱟᱞᱮ ᱵᱤᱨᱳᱫᱷᱮᱜᱼᱟ, ᱟᱨ ᱵᱤᱨᱳᱫᱷ ᱢᱟ ᱱᱟᱛᱮ ᱡᱳᱨᱥᱳᱨᱮᱢ ᱪᱷᱩᱴᱟᱹᱣ ᱠᱟᱱᱟ᱾ ᱟᱨᱦᱚᱸᱢ ᱞᱟᱹᱭᱟ ᱡᱮ ᱵᱟᱝᱟ ᱱᱤᱛᱚᱜ ᱱᱩᱠᱩ ᱪᱮᱫ ᱛᱮ ᱟᱹᱰᱤ ᱴᱟᱭᱤᱢ ᱞᱟᱜᱟᱣ ᱠᱚᱣᱟ᱾ ᱭᱟ, ᱪᱮᱫ ᱛᱮ ᱴᱟᱭᱤᱢ ᱞᱟᱜᱟᱣ ᱠᱚᱣᱟ ᱢᱮᱱᱛᱮ ᱪᱮᱫ ᱜᱮ ᱫᱚᱨᱠᱟᱨ ᱵᱟᱝ ᱠᱟᱱᱟ ᱥᱮ ᱪᱮᱫ ᱞᱮᱠᱟ? ᱥᱮ ᱱᱚᱣᱟ ᱡᱟᱦᱟᱸ ᱚᱞᱪᱤᱠᱤ ᱞᱤᱯᱤ ᱠᱟᱱᱟ, ᱱᱚᱣᱟ ᱫᱚ ᱢᱟᱞᱚᱴ ᱩᱛᱟᱹᱨ ᱞᱮᱱᱟ ᱜᱮ ᱟᱢᱟᱜ ᱨᱟᱹᱥᱠᱟᱹ ᱥᱮ ᱪᱮᱫ ᱞᱮᱠᱟᱢ ᱢᱚᱱᱮ ᱟᱠᱟᱫᱼᱟ? ᱛᱚ ᱢᱟᱱᱮ ᱚᱠᱟ ᱞᱮᱠᱟᱱ ᱠᱟᱛᱷᱟ ᱯᱮ ᱞᱟᱹᱭᱟ, ᱚᱠᱟ ᱞᱮᱠᱟᱱ ᱵᱟᱯᱮ ᱞᱟᱹᱭᱟ, ᱥᱮ ᱪᱮᱫ ᱟᱯᱮᱭᱟᱜ ᱢᱚᱠᱥᱚᱫ ᱤᱫᱤ ᱠᱟᱛᱮ ᱯᱮ ᱨᱚᱲᱟ, ᱥᱮ ᱟᱯᱮ ᱡᱟᱦᱟᱸ ᱵᱟᱭᱵᱮᱞ ᱠᱚᱯᱮ ᱯᱟᱲᱦᱟᱜ ᱠᱟᱱᱛᱮ ᱯᱮ ᱱᱚᱝᱠᱟ ᱯᱮ ᱵᱤᱨᱳᱫᱷᱮᱜᱼᱟ, ᱚᱱᱟ ᱦᱚᱸ ᱞᱟᱹᱭ ᱢᱩᱥᱠᱤᱞ ᱠᱟᱱ ᱜᱮᱭᱟ᱾ ᱛᱚ ᱪᱚᱞᱚ ᱴᱷᱤᱠ ᱜᱮᱭᱟ, ᱱᱚᱝᱠᱟᱱ ᱦᱚᱲ ᱫᱚᱠᱚ ᱧᱟᱢᱚᱜ ᱜᱮᱭᱟ ᱟᱹᱰᱤᱜᱟᱱ ᱦᱚᱲ᱾ ᱛᱚ ᱵᱷᱤᱰᱤᱭᱳ ᱨᱮᱫᱚ ᱱᱤᱝᱠᱟᱹ ᱜᱮᱵᱚᱱ ᱠᱟᱛᱷᱟᱜᱼᱟ, ᱟᱨᱦᱚᱸ ᱵᱚᱱ ᱠᱟᱛᱷᱟᱜᱼᱟ ᱱᱮᱠᱥᱴ ᱴᱚᱯᱤᱠ ᱨᱮ᱾ ᱟᱨ ᱱᱚᱣᱟ ᱤᱫᱤ ᱠᱟᱛᱮ ᱟᱯᱮᱭᱟᱜ ᱪᱮᱫ ᱨᱟᱭ, ᱱᱤᱦᱟᱹᱛᱤ ᱯᱮ ᱞᱟᱹᱭ ᱫᱟᱲᱮᱭᱟᱜᱼᱟ ᱱᱩᱠᱩ ᱵᱟᱨᱮᱛᱮ᱾ ᱛᱚ ᱱᱩᱠᱩ ᱡᱟᱦᱟᱸ ᱠᱚ ᱨᱚᱲ ᱠᱮᱜᱼᱟ, ᱚᱱᱟᱛᱮ ᱡᱟᱦᱟᱱᱟᱜ ᱜᱮ ᱠᱚᱢᱮᱱᱴ ᱨᱮ ᱱᱤᱦᱟᱹᱛᱤ ᱯᱮ ᱵᱟᱲᱟᱭ ᱦᱚᱪᱚ ᱫᱟᱲᱮᱭᱟᱹᱧᱟ᱾ ᱟᱨ ᱪᱚᱞᱚ ᱛᱟᱦᱚᱞᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾